ᱟᱛᱳ ᱨᱮᱱ ᱢᱟᱹᱞᱤᱠ ᱫᱚ ᱢᱟᱹᱡᱷᱤ ᱦᱟᱲᱟᱢ᱾ ᱟᱫᱚ ᱱᱩᱭ ᱡᱩᱫᱤ ᱵᱟᱵᱚᱱ ᱥᱚᱢᱢᱟᱱᱤᱛ ᱠᱷᱟᱡ, ᱛᱚ ᱱᱚᱣᱟ ᱫᱚ ᱵᱟᱝ ᱡᱩᱛᱩᱜ ᱠᱟᱱ ᱛᱟᱵᱚᱱᱟ᱾ ᱦᱮᱸ, ᱟᱭᱢᱟ ᱥᱟᱨᱦᱟᱣ᱾ ᱡᱚᱦᱟᱨ ᱜᱚᱸᱥᱟᱭ ᱢᱟᱨᱟᱝ ᱵᱩᱨᱩ᱾ ᱡᱚᱦᱟᱨ ᱢᱟ ᱡᱚᱛᱚ ᱦᱚᱲ ᱵᱟᱰᱟᱭ ᱜᱮᱵᱚᱱ᱾ ᱜᱚᱸᱥᱟᱭ ᱫᱚ ᱴᱷᱟᱹᱠᱩᱨᱟᱜ ᱧᱩᱛᱩᱢ ᱠᱟᱱᱟ, ᱟᱨ ᱢᱟᱨᱟᱝ ᱵᱩᱨᱩ ᱢᱟ ᱵᱟᱰᱟᱭ ᱜᱮ᱾ ᱚᱱᱟ ᱞᱟᱹᱜᱤᱫ ᱡᱚᱛᱚ ᱴᱷᱮᱡ ᱠᱷᱚᱡ ᱤᱧ ᱱᱮᱦᱚᱨᱚᱜ ᱟᱹᱧ, ᱜᱚᱜᱚ ᱵᱟᱵᱟ ᱜᱤᱫᱽᱨᱟᱹ ᱡᱟᱦᱟᱸ ᱴᱷᱮᱡ ᱜᱮ ᱧᱟᱯᱟᱢᱚᱜ ᱵᱚᱱ, ᱦᱟᱹᱴᱭᱟᱹ ᱠᱚᱨᱮ ᱡᱟᱦᱟᱸ ᱴᱷᱮᱡ ᱜᱮ, ᱡᱚᱦᱟᱨ ᱫᱚ ᱵᱟᱝ, ᱡᱚᱦᱟᱨ ᱜᱚᱸᱥᱟᱭ ᱢᱟᱨᱟᱝ ᱵᱩᱨᱩ ᱞᱟᱹᱭᱟᱵᱚᱱ᱾ ᱛᱮᱦᱚᱸ ᱟᱵᱚᱣᱟᱜ ᱥᱚᱢᱟᱡᱽ ᱨᱮᱫᱚ ᱱᱚᱝᱠᱟ ᱫᱚ ᱵᱟᱹᱱᱩᱜᱼᱟ, ᱜᱚᱜᱚ ᱦᱚᱲ ᱭᱟ ᱠᱩᱲᱤ ᱦᱚᱲ ᱵᱚᱸᱜᱟ ᱵᱩᱨᱩᱭ ᱠᱷᱟᱡ ᱠᱚ ᱰᱟᱹᱱᱚᱜ ᱟᱠᱚ᱾ ᱟᱫᱚ ᱨᱮᱱ ᱜᱤᱫᱽᱨᱟᱹ ᱠᱚ ᱢᱟᱹᱡᱷᱤ ᱛᱷᱟᱱ, ᱡᱟᱦᱮᱨ ᱛᱷᱟᱱ ᱨᱮ ᱰᱚᱵᱚᱜ ᱫᱟᱵᱚᱱ ᱯᱟᱨᱚᱢᱚᱜ ᱡᱚᱠᱷᱟᱡ, ᱪᱮᱫᱟᱜ ᱵᱟᱵᱚᱱ ᱰᱚᱵᱚᱜ ᱫᱟᱵᱚᱱ? ᱢᱟᱹᱡᱷᱤ ᱛᱷᱟᱱ ᱠᱟᱱ ᱛᱟᱵᱚᱱᱟ, ᱱᱚᱰᱮ ᱵᱚᱸᱜᱟ ᱵᱩᱨᱩ ᱛᱷᱟᱱ ᱠᱟᱱ ᱛᱟᱵᱚᱱᱟ, ᱱᱚᱛᱮ ᱠᱷᱚᱡ ᱡᱟᱦᱟᱸ ᱛᱤᱥ ᱜᱮ ᱯᱟᱨᱚᱢᱚᱜ ᱠᱷᱟᱡ ᱰᱚᱵᱚᱜ ᱡᱟᱹᱨᱩᱲᱟ᱾ ᱟᱫᱚ ᱟᱵᱚᱨᱮᱱ ᱠᱟᱹᱴᱤᱡ ᱜᱤᱫᱽᱨᱟᱹ ᱪᱤᱠᱟᱛᱮ ᱦᱟᱺᱰᱤ ᱯᱟᱹᱣᱨᱟᱹ ᱠᱷᱚᱡ ᱥᱟᱦᱟ ᱠᱟᱛᱮ ᱛᱟᱦᱮᱱ ᱠᱚ, ᱚᱱᱟ ᱦᱚᱸ ᱱᱚᱣᱟ ᱵᱚᱸᱜᱟ ᱵᱩᱨᱩ ᱨᱮ ᱠᱩᱨᱩᱢᱩᱴᱩ ᱢᱮᱱᱟᱜᱼᱟ᱾ ᱛᱤᱱᱟᱹᱜ ᱦᱚᱲ ᱛᱮᱭᱟᱨ ᱜᱮᱭᱟ ᱵᱚᱱ, ᱪᱮᱫ ᱞᱮᱠᱟ ᱵᱟᱵᱚᱱ, ᱜᱤᱫᱽᱨᱟᱹ ᱠᱚᱫᱚ ᱦᱟᱺᱰᱤ ᱯᱟᱹᱣᱨᱟᱹ ᱵᱟᱵᱚᱱ ᱢᱟᱸᱜᱟᱣ ᱦᱚᱪᱚ ᱠᱚᱣᱟ ᱵᱚᱱ, ᱟᱨ ᱩᱱᱠᱩ ᱥᱟᱢᱱᱮ ᱦᱟᱺᱰᱤ ᱯᱟᱹᱣᱨᱟᱹ ᱵᱟᱵᱚᱱ ᱵᱮᱵᱚᱦᱟᱨᱟ ᱵᱚᱱ᱾ ᱢᱟᱥᱮ, ᱛᱤᱱᱟᱹᱜ ᱦᱚᱲ ᱨᱟᱹᱡᱤ ᱜᱮᱭᱟ ᱵᱚᱱ? ᱢᱟ, ᱨᱟᱹᱡᱤ ᱠᱷᱟᱡ ᱦᱮᱸ, ᱢᱟ, ᱡᱚᱛᱚ ᱥᱮᱫ ᱠᱷᱚᱡ ᱨᱟᱹᱡᱤ ᱜᱮᱭᱟ ᱵᱚᱱ ᱛᱚ? ᱦᱚᱲ ᱨᱟᱹᱡᱤ ᱜᱮᱭᱟ ᱵᱚᱱ ᱥᱟᱯᱛᱟᱦᱤᱠ ᱵᱚᱸᱜᱟ ᱵᱩᱨᱩ ᱨᱮᱜᱮ? ᱢᱟ, ᱛᱤ ᱨᱟᱠᱟᱵ ᱵᱚᱱ, ᱜᱚᱜᱚ ᱵᱟᱵᱟ ᱡᱚᱛᱚ ᱦᱚᱲ᱾ ᱡᱚᱛᱚ ᱦᱚᱲ ᱢᱟ ᱛᱤ ᱨᱟᱠᱟᱵ ᱵᱚᱱ᱾ ᱦᱮᱸ, ᱧᱮᱞ ᱛᱚᱨᱟ ᱞᱮᱢ᱾ ᱟᱸᱡᱚᱢ ᱵᱚᱱᱟ, ᱟᱫᱚ ᱚᱱᱟᱛᱮ ᱢᱚᱡᱽ ᱛᱮᱵᱚᱱ ᱟᱸᱡᱚᱢᱟ᱾ ᱮᱥᱠᱮ ᱵᱟᱫ ᱡᱟᱦᱟᱱᱟᱜ ᱠᱩᱞᱤ ᱨᱮᱭᱟᱜ ᱠᱟᱱ ᱛᱟᱵᱚᱱᱟ, ᱟᱨ ᱩᱱᱤ ᱵᱚᱱ ᱠᱩᱞᱤᱭᱮᱭᱟ᱾ ᱤᱧ ᱥᱮᱫ ᱠᱷᱚᱱ ᱫᱚ ᱱᱤᱭᱟᱹ ᱜᱮ, ᱟᱫᱚ ᱛᱷᱚᱲᱟ ᱫᱷᱮᱭᱟᱱ ᱛᱮ ᱟᱸᱡᱚᱢ ᱛᱟᱵᱚᱱ ᱯᱮ, ᱟᱨ ᱟᱡ ᱡᱟᱦᱟᱱᱟᱜ ᱥᱟᱣᱟᱞ ᱡᱟᱣᱟᱵ ᱠᱟᱱᱟ, ᱟᱸᱡᱚᱢ ᱯᱩᱨᱟᱹᱣ ᱵᱚᱱ, ᱮᱥᱠᱮ ᱵᱟᱫ ᱟᱫᱚ ᱩᱱᱤ ᱵᱚᱱ ᱠᱩᱞᱤᱭᱮᱭᱟ᱾ ᱴᱷᱤᱠ ᱜᱮᱭᱟ᱾ ᱤᱧ ᱱᱮᱦᱚᱨᱚᱜ ᱟᱹᱧ ᱠᱚᱢ ᱥᱮ ᱠᱚᱢ ᱟᱛᱳ ᱨᱮᱱ ᱚᱠᱚᱭ ᱢᱟᱹᱞᱤᱠ ᱠᱟᱱ ᱵᱚᱱ, ᱢᱟᱹᱡᱷᱤ ᱨᱮᱱ ᱨᱚᱲ ᱢᱮ, ᱡᱚᱦᱟᱨ᱾ ᱡᱮᱥᱮ ᱢᱟᱹᱡᱷᱤ ᱦᱟᱲᱟᱢ, ᱱᱟᱭᱠᱮ, ᱜᱚᱰᱮᱛ, ᱠᱚᱢ ᱥᱮ ᱠᱚᱢ ᱱᱚᱰᱮ ᱫᱚ ᱫᱩᱲᱩᱵ ᱫᱚ ᱡᱟᱹᱨᱩᱲ ᱜᱮ ᱛᱟᱵᱚᱱᱟ᱾ ᱠᱚᱢ ᱥᱮ ᱠᱚᱢ ᱢᱟᱹᱡᱷᱤ ᱦᱟᱲᱟᱢ ᱫᱚ ᱦᱮᱸ ᱜᱮ᱾ ᱫᱩᱲᱩᱵ ᱢᱮ ᱢᱟ᱾ ᱪᱮᱫᱟᱜ ᱠᱤ ᱱᱚᱣᱟ ᱵᱟᱰᱟᱭ ᱦᱩᱭᱩᱜ ᱛᱟᱵᱚᱱᱟ ᱠᱤ ᱟᱵᱚ ᱟᱛᱳ ᱨᱮᱱ ᱢᱟᱹᱞᱤᱠ ᱫᱚ ᱢᱟᱹᱡᱷᱤ ᱦᱟᱲᱟᱢ ᱠᱟᱱᱟ᱾ ᱟᱫᱚ ᱱᱩᱭ ᱡᱩᱫᱤ ᱵᱟᱵᱚᱱ ᱥᱚᱢᱢᱟᱱᱤᱛ ᱠᱷᱟᱡ, ᱛᱚ ᱱᱚᱣᱟ ᱫᱚ ᱵᱟᱝ ᱡᱩᱛᱩᱜ ᱠᱟᱱ ᱛᱟᱵᱚᱱᱟ᱾ ᱦᱮᱸ, ᱟᱭᱢᱟ ᱥᱟᱨᱦᱟᱣ᱾ ᱛᱚᱵᱮ ᱢᱟ, ᱢᱟ, ᱢᱟ᱾ ᱫᱩᱲᱩᱵ ᱢᱮ᱾ ᱚᱱᱮ, ᱚᱱᱮ ᱦᱟᱱᱛᱮ᱾ ᱱᱚᱰᱮ ᱦᱤᱡᱩᱜ ᱢᱮ, ᱱᱚᱰᱮ, ᱱᱚᱰᱮ ᱠᱷᱟᱹᱞᱤ᱾ ᱪᱮᱫ ᱞᱮᱠᱟ ᱥᱚᱨᱠᱟᱨ ᱪᱮᱛᱟᱱ ᱨᱮ, ᱚᱱᱮ ᱚᱱᱠᱟ ᱟᱛᱳ ᱨᱮᱱ ᱥᱚᱨᱠᱟᱨ ᱫᱚ ᱚᱠᱚᱭ ᱠᱟᱱᱟ? ᱟᱵᱚᱨᱮᱱ ᱢᱟᱹᱡᱷᱤ ᱦᱟᱲᱟᱢ ᱠᱟᱱᱟ ᱠᱚ, ᱜᱚᱰᱮᱛ ᱠᱟᱱᱟ ᱠᱚ, ᱱᱟᱭᱠᱮ ᱠᱟᱱᱟ ᱠᱚ, ᱱᱩᱠᱩ ᱜᱮ ᱠᱟᱱᱟ ᱠᱚ ᱟᱵᱚᱨᱮᱱ ᱢᱤᱫ ᱨᱚᱠᱚᱢ ᱛᱮᱫᱚ ᱥᱚᱨᱠᱟᱨ ᱫᱚ᱾ ᱛᱚᱵᱮ ᱠᱟᱛᱷᱟ ᱫᱚ ᱞᱟᱦᱟᱭ ᱥᱮᱫ ᱫᱚᱧ, ᱛᱚᱵᱮ ᱢᱟ ᱛᱚᱵᱮ ᱡᱚᱛᱚ ᱠᱚᱜᱮ ᱡᱚᱦᱟᱨ ᱜᱚᱸᱥᱟᱭ ᱢᱟᱨᱟᱝ ᱵᱩᱨᱩ᱾ ᱡᱚᱦᱟᱨ ᱜᱚᱸᱥᱟᱭ ᱢᱟᱨᱟᱝ ᱵᱩᱨᱩ᱾ ᱟᱹᱰᱤ ᱱᱟᱣᱟ ᱜᱮ ᱱᱚᱣᱟ ᱫᱚ ᱠᱟᱛᱷᱟ ᱫᱚ ᱟᱹᱭᱠᱟᱹᱜ ᱠᱟᱱᱟ, ᱵᱟᱝ ᱫᱚ ᱡᱚᱦᱟᱨ ᱜᱚᱸᱥᱟᱭ ᱢᱟᱨᱟᱝ ᱵᱩᱨᱩ᱾ ᱟᱫᱚ ᱵᱟᱵᱚᱱ ᱞᱟᱡᱟᱜ ᱵᱚᱱ, ᱡᱚᱛᱚ ᱦᱚᱲ ᱞᱟᱹᱭ ᱵᱚᱱ, ᱡᱚᱦᱟᱨ ᱜᱚᱸᱥᱟᱭ ᱢᱟᱨᱟᱝ ᱵᱩᱨᱩ᱾ ᱡᱚᱦᱟᱨ ᱜᱚᱸᱥᱟᱭ ᱢᱟᱨᱟᱝ ᱵᱩᱨᱩ᱾ ᱠᱟᱡᱟᱠ ᱛᱮ ᱜᱚᱜᱚ ᱠᱚ ᱮᱠᱫᱚᱢ, ᱡᱚᱦᱟᱨ ᱜᱚᱸᱥᱟᱭ ᱢᱟᱨᱟᱝ ᱵᱩᱨᱩ᱾ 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 ᱡᱚᱦᱟᱨ ᱢᱟ ᱡᱚᱛᱚ ᱦᱚᱲ ᱵᱟᱰᱟᱭ ᱜᱮᱵᱚᱱ᱾ ᱜᱚᱸᱥᱟᱭ ᱫᱚ ᱴᱷᱟᱹᱠᱩᱨᱟᱜ ᱧᱩᱛᱩᱢ ᱠᱟᱱᱟ, ᱟᱨ ᱢᱟᱨᱟᱝ ᱵᱩᱨᱩ ᱢᱟ ᱵᱟᱰᱟᱭ ᱜᱮᱵᱚᱱ᱾ ᱧᱮᱞᱟᱵᱚᱱ ᱡᱚᱛᱚ ᱡᱟᱹᱛ ᱫᱷᱚᱨᱚᱢᱟᱜ ᱩᱱᱠᱩᱣᱟᱜ ᱟᱯᱱᱟᱨ ᱱᱚᱝᱠᱟᱱ ᱰᱚᱵᱚᱜ ᱡᱚᱦᱟᱨ ᱢᱮᱱᱟᱜ ᱛᱟᱠᱚᱣᱟ᱾ ᱛᱚ ᱟᱵᱚ ᱢᱟ ᱡᱚᱛᱚ ᱠᱷᱚᱡ ᱟᱹᱛ ᱨᱮᱱ ᱠᱟᱱ ᱵᱚᱱ, ᱟᱹᱰᱤ ᱥᱮᱫᱟᱭ ᱠᱷᱚᱡ ᱜᱮ ᱟᱵᱚᱣᱟᱜ ᱫᱚ ᱢᱮᱱᱟᱜ ᱛᱟᱵᱚᱱᱟ᱾ ᱤᱠᱷᱟᱹᱱ ᱮᱱᱟᱱ ᱠᱷᱚᱡ ᱜᱮ᱾ ᱵᱟᱵᱚᱱ ᱨᱚᱲ ᱤᱭᱟᱹᱛᱮ ᱱᱚᱣᱟ ᱫᱚ ᱦᱤᱲᱤᱧ ᱪᱟᱞᱟᱜ ᱠᱟᱱᱟ᱾ ᱚᱱᱟ ᱞᱟᱹᱜᱤᱫ ᱡᱚᱛᱚ ᱴᱷᱮᱡ ᱠᱷᱚᱡ ᱤᱧ ᱱᱮᱦᱚᱨᱚᱜ ᱟᱹᱧ, ᱜᱚᱜᱚ ᱵᱟᱵᱟ ᱜᱤᱫᱽᱨᱟᱹ ᱡᱟᱦᱟᱸ ᱴᱷᱮᱡ ᱜᱮ ᱧᱟᱯᱟᱢᱚᱜ ᱵᱚᱱ, ᱦᱟᱹᱴᱤᱭᱟᱹ ᱠᱚᱨᱮ ᱡᱟᱦᱟᱸ ᱴᱷᱮᱡ ᱜᱮ, ᱡᱚᱦᱟᱨ ᱫᱚ ᱵᱟᱝ, ᱡᱚᱦᱟᱨ ᱜᱚᱸᱥᱟᱭ ᱢᱟᱨᱟᱝ ᱵᱩᱨᱩ ᱞᱟᱹᱭᱟᱵᱚᱱ᱾ ᱡᱮᱥᱮ ᱯᱷᱳᱱ ᱦᱚᱸ ᱦᱤᱡᱩᱜ ᱠᱷᱟᱡ, ᱛᱚ ᱦᱮᱞᱳ ᱫᱚ ᱵᱟᱝ, ᱵᱟᱰᱟᱭ ᱜᱮᱭᱟᱵᱚᱱ ᱢᱟᱨᱟᱝ ᱵᱩᱨᱩ ᱡᱟᱦᱟᱸᱭ ᱯᱷᱳᱱ ᱠᱟᱫᱟᱭ, ᱟᱫᱚ ᱦᱮᱞᱳ ᱫᱚ ᱵᱟᱝ, ᱡᱚᱦᱟᱨ ᱜᱚᱸᱥᱟᱭ ᱢᱟᱨᱟᱝ ᱵᱩᱨᱩ᱾ ᱟᱨ ᱤᱱᱟᱹ ᱵᱟᱫ ᱠᱟᱛᱷᱟ ᱫᱚ ᱞᱟᱦᱟᱭᱟᱵᱚᱱ᱾ ᱴᱷᱤᱠ ᱜᱮᱭᱟ ᱛᱚ? ᱨᱚᱲ ᱜᱮᱭᱟᱵᱚᱱ ᱛᱚ, ᱡᱚᱦᱟᱨ ᱜᱚᱸᱥᱟᱭ ᱢᱟᱨᱟᱝ ᱵᱩᱨᱩ ᱠᱷᱚᱡ? ᱪᱮᱫᱟᱜ ᱠᱤ ᱟᱵᱚᱣᱟᱜ ᱫᱷᱚᱨᱚᱢ ᱠᱟᱱᱟ, ᱟᱵᱚᱣᱟᱜ ᱟᱹᱨᱤᱪᱟᱹᱞᱤ ᱠᱟᱱ ᱛᱟᱵᱚᱱᱟ, ᱟᱵᱚᱨᱮᱱ ᱵᱚᱸᱜᱟ ᱠᱟᱱᱟ ᱠᱚ᱾ ᱡᱩᱫᱤ ᱟᱵᱚ ᱵᱟᱵᱚᱱ ᱞᱟᱦᱟᱭ ᱠᱷᱟᱡ ᱫᱚ ᱚᱠᱚᱭ ᱞᱟᱦᱟᱭᱟ? ᱵᱚᱨᱡᱚᱛ ᱞᱟᱦᱟᱭᱟ ᱱᱚᱣᱟ? ᱵᱟᱝ ᱛᱚ? ᱟᱵᱚ ᱜᱮ ᱞᱟᱦᱟ ᱦᱩᱭᱩᱜ ᱛᱟᱵᱚᱱᱟ᱾ ᱟᱫᱚ ᱵᱟᱰᱟᱭ ᱜᱮᱭᱟᱵᱚᱱ ᱱᱚᱰᱮ ᱟᱰᱮᱯᱟᱥᱮ ᱡᱮᱥᱮ ᱵᱳᱞᱯᱩᱨ, ᱩᱱᱠᱩ ᱴᱷᱮᱡ ᱜᱮ ᱧᱮᱞᱟᱵᱚᱱ, ᱩᱱᱠᱩ ᱫᱚ ᱥᱟᱯᱛᱟᱦᱤᱠ ᱢᱟᱹᱡᱷᱤ ᱛᱷᱟᱱ ᱵᱚᱸᱜᱟ ᱵᱩᱨᱩᱭ ᱫᱟᱠᱚ᱾ ᱥᱟᱯᱛᱟ ᱯᱤᱪᱷᱮ ᱜᱚᱜᱚ ᱵᱟᱵᱟ ᱜᱤᱫᱽᱨᱟᱹ ᱡᱚᱛᱚ ᱦᱚᱲ ᱵᱚᱸᱜᱟ ᱵᱩᱨᱩᱭ ᱫᱟᱵᱚᱱ᱾ ᱟᱫᱚ ᱤᱧ ᱵᱟᱰᱟᱭ ᱥᱟᱱᱟᱭᱤᱫᱤᱧᱟᱹ ᱠᱤ ᱱᱚᱰᱮ ᱢᱟᱹᱡᱷᱤ ᱛᱷᱟᱱ ᱨᱮ ᱡᱩᱫᱤ ᱜᱚᱜᱚ ᱦᱚᱲ ᱭᱟ ᱠᱩᱲᱤ ᱦᱚᱲ ᱯᱩᱡᱟᱹᱭ ᱠᱷᱟᱡ ᱠᱚ ᱡᱟᱦᱟᱱ ᱫᱤᱠᱠᱟᱛ ᱢᱮᱱᱟᱜᱼᱟ ᱱᱚᱣᱟ ᱟᱛᱳ ᱨᱮ? ᱠᱤ ᱱᱚᱝᱠᱟ ᱦᱚᱸ ᱢᱮᱱᱟᱜᱼᱟ ᱠᱤ ᱠᱤ ᱵᱟᱝ ᱜᱚᱜᱚ ᱦᱚᱲ ᱭᱟ ᱠᱩᱲᱤ ᱜᱤᱫᱽᱨᱟᱹ ᱯᱩᱡᱟᱹᱭ ᱠᱷᱟᱡ ᱠᱚ ᱪᱤᱠᱟᱹᱜ ᱟᱠᱚ ᱢᱮᱱᱟ ᱠᱚ, ᱢᱤᱫᱴᱮᱡ ᱢᱮᱱᱟ ᱠᱚ ᱛᱚ, ᱰᱟᱹᱱᱚᱜ ᱟᱠᱚ᱾ ᱰᱟᱹᱱᱚᱜ ᱠᱚ, ᱪᱤᱱᱦᱟᱹᱨᱚᱜ ᱟᱠᱚ᱾ ᱟᱫᱚ ᱱᱚᱝᱠᱟ ᱦᱚᱸ ᱱᱚᱛᱮ ᱵᱤᱥᱣᱟᱹᱥ ᱢᱮᱱᱟᱜᱼᱟ ᱪᱮ? ᱦᱮᱸ? ᱨᱚᱲ ᱢᱮᱱᱛᱮ᱾ ᱢᱟ ᱚᱱᱟᱜᱮ ᱵᱟᱰᱟᱭ ᱥᱟᱱᱟᱧ ᱡᱮ᱾ ᱵᱤᱥᱣᱟᱹᱥ ᱢᱮᱱᱟᱜᱼᱟ ᱪᱮ ᱱᱚᱰᱮ ᱦᱚᱸ ᱚᱱᱠᱟ? ᱚᱠᱟ ᱫᱚᱠᱚ ᱨᱚᱲᱟ? ᱟᱨ ᱨᱚᱲ ᱜᱮᱭᱟ ᱠᱚ᱾ ᱪᱮᱫᱟᱜ ᱠᱤ ᱱᱚᱣᱟ ᱵᱩᱡᱽ ᱦᱩᱭᱩᱜ ᱛᱟᱵᱚᱱᱟ, ᱚᱠᱟ ᱡᱚᱛᱚ ᱟᱛᱳ ᱨᱮ ᱤᱭᱟᱹᱭᱮᱫ ᱵᱚᱱ, ᱚᱱᱟ ᱞᱟᱹᱭ ᱦᱚᱸ ᱞᱟᱹᱭ ᱦᱩᱭᱩᱜ ᱠᱟᱱ ᱛᱟᱵᱚᱱᱟ᱾ ᱞᱟᱹᱭ ᱦᱩᱭᱩᱜ ᱜᱮᱭᱟ᱾ ᱜᱚᱜᱚ ᱦᱚᱲ ᱭᱟ ᱠᱩᱲᱤ ᱦᱚᱲ ᱠᱚ ᱡᱩᱫᱤ ᱢᱟᱹᱡᱷᱤ ᱛᱷᱟᱱ ᱨᱮ, ᱦᱮᱸ᱾ ᱢᱤᱫᱴᱮᱡ ᱠᱟᱛᱷᱟᱧ ᱨᱚᱲ ᱦᱚᱪᱚᱭᱮᱫᱟ᱾ ᱦᱟᱯᱮ, ᱦᱟᱯᱮ, ᱟᱞᱚᱢ ᱡᱩᱫᱤ ᱡᱟᱦᱟᱸᱭ ᱥᱟᱯᱷᱟ ᱛᱟᱦᱮᱱ, ᱩᱱᱤ ᱜᱮ ᱠᱟᱹᱢᱤ ᱫᱟᱲᱮᱭᱟᱜᱼᱟ᱾ ᱦᱮᱸ, ᱦᱮᱸ, ᱚᱱᱟ ᱢᱟ ᱠᱟᱱ ᱜᱮ᱾ ᱵᱟᱭ ᱠᱟᱹᱢᱤ ᱫᱟᱲᱮᱭᱟᱜᱼᱟ᱾ ᱦᱮᱸ, ᱚᱱᱟ ᱚᱠᱟ ᱱᱤᱭᱚᱢ ᱠᱟᱱ, ᱚᱱᱟ ᱢᱟ ᱦᱩᱭᱩᱜ ᱜᱮ᱾ ᱦᱮᱸ᱾ ᱦᱮᱸ᱾ ᱦᱮᱸ, ᱠᱟᱱ ᱜᱮᱭᱟ? ᱦᱮᱸ, ᱮᱠᱫᱚᱢ ᱠᱟᱱ ᱜᱮᱭᱟ᱾ ᱟᱫᱚ ᱵᱟᱝ ᱦᱩᱭᱩᱜᱼᱟ᱾ ᱟᱫᱚ ᱚᱱᱟ ᱨᱮᱫᱚ ᱱᱚᱣᱟ ᱜᱮ ᱞᱟᱹᱭ ᱦᱩᱭᱱᱟ ᱠᱤ ᱡᱮᱭᱥᱮ ᱢᱟᱹᱡᱷᱤ ᱛᱷᱟᱱ ᱨᱮ ᱠᱚᱢ ᱥᱮ ᱠᱚᱢ ᱵᱟᱨᱭᱟ ᱫᱷᱤᱨᱤ ᱫᱚ ᱡᱚᱛᱚ ᱴᱷᱮᱡ ᱢᱮᱱᱟᱜ ᱜᱮᱭᱟ, ᱛᱟᱦᱮᱱ ᱠᱟᱱ ᱜᱮᱭᱟ, ᱥᱟᱹᱦᱤ ᱠᱟᱱ ᱜᱮᱭᱟ? ᱢᱮᱱᱟᱜ ᱜᱮᱭᱟ᱾ ᱚᱠᱟ ᱴᱷᱮᱡ ᱫᱚ ᱯᱮ ᱴᱷᱮᱡ, ᱯᱮᱭᱟ ᱛᱟᱦᱮᱱᱟ᱾ ᱤᱠᱷᱟᱹ ᱚᱠᱟ ᱵᱟᱨᱭᱟ ᱫᱷᱤᱨᱤ ᱠᱟᱱ, ᱚᱱᱟ ᱫᱚ ᱚᱠᱚᱭᱟᱜ ᱠᱟᱱᱟ? ᱢᱤᱫᱴᱮᱡ ᱫᱚ ᱢᱟᱹᱡᱷᱤ ᱵᱟᱵᱟᱣᱟᱜ ᱟᱨ ᱢᱤᱫᱴᱮᱡ ᱢᱟᱹᱡᱷᱤ ᱜᱚᱜᱚᱣᱟᱜ ᱟᱨ ᱢᱤᱫᱴᱮᱡ ᱫᱚ ᱢᱮᱱᱟ ᱠᱚ ᱢᱟᱨᱟᱝ ᱵᱩᱨᱩᱣᱟᱜ, ᱚᱠᱚᱭ ᱫᱚ ᱢᱟᱱᱟᱣ ᱫᱟᱠᱚ ᱚᱱᱟ ᱦᱚᱸ, ᱵᱟᱠᱷᱟᱡ ᱠᱷᱩᱱᱴᱤ ᱢᱟ ᱢᱟᱨᱟᱝ ᱵᱩᱨᱩᱣᱟᱜ ᱜᱮ ᱠᱟᱱ᱾ ᱦᱮᱸ, ᱡᱩᱫᱤ ᱟᱵᱚᱨᱮᱱ ᱜᱚᱜᱚ ᱠᱚ ᱟᱨ ᱠᱩᱲᱤ ᱠᱚ ᱡᱩᱫᱤ ᱯᱩᱡᱟᱹᱜ ᱠᱷᱟᱡ ᱠᱚ, ᱱᱚᱝᱠᱟ ᱦᱩᱭᱩᱜ ᱠᱷᱟᱡ, ᱛᱚᱵᱮ ᱚᱸᱰᱮ ᱢᱟᱹᱡᱷᱤ ᱜᱚᱜᱚ ᱛᱟᱦᱮᱸ ᱠᱚᱜᱼᱟᱭ? ᱵᱟᱝ ᱛᱚ᱾ ᱵᱟᱝ᱾ ᱡᱩᱫᱤ ᱰᱟᱹᱱᱚᱜ ᱠᱷᱟᱡ ᱫᱚ ᱢᱟᱹᱡᱷᱤ ᱜᱚᱜᱚ ᱫᱚ ᱪᱮᱫᱟᱜ ᱚᱸᱰᱮ ᱢᱮᱱᱟᱭᱟ? ᱵᱟᱝ ᱦᱩᱭ ᱠᱚᱜᱼᱟ᱾ ᱵᱟᱝ ᱦᱩᱭᱩᱜᱼᱟ᱾ ᱡᱩᱫᱤ ᱚᱱᱠᱟᱱ ᱵᱤᱥᱣᱟᱥ ᱡᱩᱫᱤ ᱛᱟᱦᱮᱱ ᱠᱷᱟᱡ, ᱡᱟᱦᱮᱨ ᱨᱮ ᱡᱟᱦᱮᱨ ᱵᱟᱵᱟ ᱢᱮᱱᱟᱭᱟ ᱠᱤ ᱡᱟᱦᱮᱨ ᱜᱚᱜᱚ ᱢᱮᱱᱟᱭᱟ? ᱡᱟᱦᱮᱨ ᱜᱚᱜᱚ ᱢᱮᱱᱟᱭᱟ ᱛᱚ, ᱵᱟᱵᱟ ᱦᱚᱸ ᱵᱟᱹᱱᱩᱭᱟ᱾ ᱢᱟᱱᱮ ᱚᱠᱟ ᱛᱮᱦᱚᱸ ᱟᱵᱚᱣᱟᱜ ᱥᱚᱢᱟᱡᱽ ᱨᱮᱫᱚ ᱱᱚᱝᱠᱟ ᱫᱚ ᱵᱟᱹᱱᱩᱜᱼᱟ ᱠᱤ ᱜᱚᱜᱚ ᱦᱚᱲ ᱭᱟ ᱠᱩᱲᱤ ᱦᱚᱲ ᱵᱚᱸᱜᱟ ᱵᱩᱨᱩᱭ ᱠᱷᱟᱡ ᱠᱚ ᱰᱟᱹᱱᱚᱜ ᱟᱠᱚ᱾ ᱟᱫᱚ ᱢᱤᱫ ᱵᱟᱨ ᱦᱚᱲ ᱚᱱᱠᱟ ᱢᱮᱱᱟᱜ ᱠᱚᱣᱟ, ᱚᱠᱚᱭ ᱫᱚ ᱵᱷᱤᱲᱠᱟᱹᱣ ᱥᱟᱱᱟᱭᱮᱫ ᱠᱚᱣᱟ ᱠᱚ ᱠᱤ ᱵᱟᱠᱚ ᱱᱩᱠᱩ ᱵᱚᱸᱜᱟ ᱵᱩᱨᱩᱭ, ᱚᱱᱟ ᱞᱟᱹᱜᱤᱫ ᱦᱚᱸ ᱠᱩᱨᱩᱢᱩᱴᱩ ᱢᱮᱱᱟᱜᱼᱟ ᱟᱭᱢᱟ ᱦᱚᱲᱟᱜ ᱫᱚ᱾ ᱪᱮᱫᱟᱜ ᱠᱤ ᱢᱤᱫᱴᱮᱡ ᱜᱚᱜᱚ ᱡᱩᱫᱤ ᱪᱟᱞᱟᱜ ᱠᱟᱱ ᱠᱷᱟᱡ ᱵᱚᱸᱜᱟ ᱵᱩᱨᱩ ᱞᱟᱹᱜᱤᱫ ᱢᱟᱹᱡᱷᱤ ᱛᱷᱟᱱ ᱨᱮ, ᱛᱚᱵᱮ ᱩᱱᱤ ᱥᱚᱸᱜᱮ ᱜᱤᱫᱽᱨᱟᱹ ᱦᱚᱸ ᱪᱟᱞᱟᱜᱼᱟᱭ, ᱥᱟᱹᱦᱤ ᱠᱟᱱ ᱜᱮᱭᱟ? ᱦᱮᱸ᱾ ᱢᱟᱱᱮ ᱜᱚᱜᱚ ᱦᱚᱲ ᱡᱩᱫᱤ ᱵᱚᱸᱜᱟ ᱵᱩᱨᱩᱭᱮᱫ ᱠᱷᱟᱡ, ᱯᱩᱨᱟᱹ ᱜᱷᱟᱨᱚᱸᱡᱽ ᱵᱚᱸᱜᱟ ᱵᱩᱨᱩᱭᱟ ᱠᱚ, ᱥᱟᱹᱦᱤ ᱠᱟᱱ ᱜᱮᱭᱟ? ᱪᱮᱫᱟᱜ ᱠᱤ ᱧᱮᱞ ᱠᱚᱣᱟ ᱵᱚᱱ, ᱢᱤᱫᱴᱮᱡ ᱫᱤᱠᱩ ᱠᱟᱹᱴᱤᱡ ᱜᱮᱭᱟ ᱟᱡᱨᱮᱱ ᱜᱤᱫᱽᱨᱟᱹ, ᱡᱚᱵᱚᱨᱡᱚᱥᱛᱤ ᱤᱫᱤᱭᱮᱭᱟ ᱢᱚᱱᱫᱤᱨ ᱛᱮ, ᱧᱮᱞ ᱠᱟᱜ ᱠᱚᱣᱟ ᱵᱚᱱ, ᱜᱤᱫᱽᱨᱟᱹ ᱫᱚ ᱨᱟᱜ ᱫᱟᱭ, ᱮᱱᱦᱚᱸ ᱟᱡ ᱜᱚᱜᱚ ᱫᱚᱭ ᱢᱚᱱᱫᱤᱨ ᱤᱫᱤᱭᱮᱭᱟᱭ᱾ ᱟᱨ ᱩᱱᱤ ᱜᱤᱫᱽᱨᱟᱹ ᱜᱮ ᱛᱷᱚᱲᱟ ᱦᱟᱨᱟᱜ ᱟᱭ, ᱟᱨ ᱚᱱᱛᱮ ᱠᱷᱚᱡ ᱡᱟᱦᱟᱸᱭ ᱜᱮ ᱥᱠᱩᱞ ᱪᱟᱞᱟᱜ, ᱱᱚᱝᱠᱟ ᱰᱚᱵᱚᱜᱟᱭ᱾ ᱥᱟᱹᱦᱤ ᱠᱟᱱ ᱜᱮᱭᱟ? ᱩᱱ ᱠᱷᱟᱡ ᱫᱚ ᱵᱟᱝ ᱞᱟᱹᱭ ᱦᱩᱭᱩᱜ ᱠᱟᱱᱟ ᱠᱤ ᱱᱚᱣᱟ ᱫᱚ ᱢᱚᱱᱫᱤᱨ ᱠᱟᱱᱟ, ᱪᱮᱫᱟᱜ ᱠᱤ ᱜᱤᱫᱽᱨᱟᱹ ᱠᱷᱚᱡ ᱩᱱᱤ ᱪᱮᱫ ᱫᱟᱭ᱾ ᱤᱠᱟᱹ ᱪᱮ ᱟᱵᱚ ᱨᱮᱱ ᱜᱤᱫᱽᱨᱟᱹ ᱠᱚ ᱢᱟᱹᱡᱷᱤ ᱛᱷᱟᱱ, ᱡᱟᱦᱮᱨ ᱛᱷᱟᱱ ᱨᱮ ᱰᱚᱵᱚᱜ ᱫᱟᱵᱚᱱ ᱯᱟᱨᱚᱢᱚᱜ ᱡᱚᱠᱷᱟᱡ? ᱪᱮᱫᱟᱜ ᱵᱟᱵᱚᱱ ᱰᱚᱵᱚᱜ ᱫᱟᱵᱚᱱ? ᱟᱵᱚᱣᱟᱜ ᱜᱮᱛᱚ ᱠᱚᱢᱡᱳᱨᱤ ᱫᱚ᱾ ᱦᱮᱸ, ᱪᱮᱫᱟᱜ ᱠᱤ ᱵᱟᱝ ᱴᱷᱤᱠ ᱜᱮᱭᱟ, ᱵᱚᱞᱚ ᱠᱟᱛᱮ ᱫᱚ ᱵᱟᱝ, ᱱᱚᱛᱮ ᱠᱷᱚᱡ ᱯᱟᱨᱚᱢᱚᱜ ᱠᱟᱹᱧ, ᱱᱚᱝᱠᱟ ᱛᱚ ᱫᱟᱲᱮ ᱜᱤᱧ, ᱢᱟᱹᱡᱷᱤ ᱛᱷᱟᱱ ᱡᱟᱦᱟᱸ ᱴᱷᱮᱡ ᱜᱮ ᱧᱟᱢᱚᱜ᱾ ᱡᱟᱦᱮᱨ ᱛᱷᱟᱱ ᱡᱟᱦᱟᱸ ᱴᱷᱮᱡ ᱜᱮ ᱧᱟᱢᱚᱜ, ᱱᱚᱝᱠᱟ ᱰᱚᱵᱚᱜ ᱫᱟᱲᱮ ᱜᱮᱭᱟ ᱵᱚᱱ ᱛᱚ᱾ ᱦᱩᱭᱩᱜ ᱜᱮᱭᱟ᱾ ᱦᱮᱸ, ᱵᱟᱨᱦᱮ ᱠᱷᱚᱡ᱾ ᱟᱫᱚ ᱟᱵᱚᱨᱮᱱ ᱜᱤᱫᱽᱨᱟᱹ ᱚᱱᱠᱟ ᱥᱤᱠᱷᱱᱟᱹᱛ ᱵᱟᱵᱚᱱ ᱮᱢᱮᱫ ᱠᱚᱣᱟ ᱵᱚᱱ, ᱚᱱᱟ ᱠᱟᱨᱚᱱ ᱛᱮᱫᱚ ᱩᱱᱠᱩ ᱜᱤᱫᱽᱨᱟᱹ ᱦᱚᱸ ᱵᱟᱠᱚ ᱪᱮᱫ ᱫᱟᱠᱚ᱾ ᱟᱫᱚ ᱟᱵᱚ ᱜᱚᱜᱚ ᱵᱟᱵᱟᱣᱟᱜ ᱟᱨ ᱟᱵᱚᱣᱟᱜ ᱥᱚᱢᱟᱡᱟᱜ ᱱᱚᱣᱟ ᱜᱟᱹᱞᱛᱤ ᱠᱟᱱᱟ ᱠᱤ ᱟᱵᱚᱨᱮᱱ ᱜᱤᱫᱽᱨᱟᱹ ᱵᱟᱵᱚᱱ ᱞᱟᱹᱭ ᱪᱮᱫ ᱟᱠᱚ ᱠᱟᱱᱟ ᱵᱚᱱ, ᱱᱚᱣᱟ ᱫᱚ ᱟᱵᱚᱣᱟᱜ ᱢᱟᱹᱡᱷᱤ ᱛᱷᱟᱱ ᱠᱟᱱ ᱛᱟᱵᱚᱱᱟ, ᱱᱚᱰᱮ ᱵᱚᱸᱜᱟ ᱵᱩᱨᱩ ᱛᱷᱟᱱ ᱠᱟᱱ ᱛᱟᱵᱚᱱᱟ, ᱱᱚᱛᱮ ᱠᱷᱚᱡ ᱡᱟᱦᱟᱸ ᱛᱤᱥ ᱜᱮ ᱯᱟᱨᱚᱢᱚᱜ ᱠᱷᱟᱡ ᱰᱚᱵᱚᱜ ᱡᱟᱹᱨᱩᱲᱟ᱾ ᱵᱟᱵᱚᱱ ᱪᱮᱫ ᱟᱠᱚ ᱠᱟᱱᱟ ᱵᱚᱱ, ᱥᱮ ᱵᱟᱝ? ᱟᱫᱚ ᱚᱱᱟᱜᱮ ᱠᱩᱨᱩᱢᱩᱴᱩ ᱠᱤ ᱵᱟᱝ ᱟᱵᱚᱨᱮᱱ ᱜᱤᱫᱽᱨᱟᱹ ᱠᱚ ᱱᱚᱣᱟ ᱪᱮᱫ ᱠᱚ ᱠᱤ ᱵᱟᱝ, ᱦᱚᱸ ᱱᱚᱣᱟ ᱫᱚ ᱟᱵᱚᱣᱟᱜ ᱵᱚᱸᱜᱟ ᱛᱷᱟᱱ ᱠᱟᱱ ᱛᱟᱵᱚᱱᱟ, ᱢᱟᱹᱡᱷᱤ ᱛᱷᱟᱱ ᱠᱟᱱ ᱛᱟᱵᱚᱱᱟ, ᱡᱟᱦᱮᱨ ᱛᱷᱟᱱ ᱠᱟᱱᱟ, ᱱᱚᱣᱟ ᱫᱚ ᱰᱚᱵᱚᱜ ᱡᱟᱹᱨᱩᱲ᱾ ᱚᱱᱟ ᱦᱚᱸ ᱢᱤᱫᱴᱮᱡ ᱠᱩᱨᱩᱢᱩᱴᱩ ᱠᱟᱱ ᱛᱟᱵᱚᱱᱟ᱾ ᱟᱨ ᱮᱴᱟᱜ ᱱᱚᱣᱟ ᱵᱟᱰᱟᱭ ᱥᱟᱱᱟᱭᱮᱫ ᱞᱤᱧᱟᱹ, ᱟᱭᱢᱟ ᱟᱛᱳ ᱨᱮ ᱫᱟᱬᱟᱭᱮᱫᱟᱹᱧ, ᱟᱫᱚ ᱡᱚᱛᱚ ᱴᱷᱮᱡ ᱜᱮ ᱢᱮᱱᱫᱟ ᱠᱚ, ᱱᱮᱛᱟᱨ ᱫᱚ ᱵᱟᱹᱵᱩ ᱪᱮᱫ ᱞᱟᱹᱭᱟᱹᱧ, ᱢᱟ ᱵᱟᱹᱵᱩ, ᱠᱟᱹᱴᱤᱡ ᱠᱷᱚᱡ ᱜᱮ ᱜᱤᱫᱽᱨᱟᱹ ᱠᱚ ᱦᱟᱺᱰᱤ ᱯᱟᱹᱨᱣᱟᱹ ᱧᱩᱭ ᱫᱟᱠᱚ᱾ ᱥᱟᱹᱦᱤ ᱠᱟᱱ ᱜᱮᱭᱟ? ᱪᱮᱫ ᱞᱮᱠᱟ? ᱜᱚᱜᱚ ᱵᱟᱵᱟ, ᱥᱟᱹᱦᱤ ᱠᱟᱱ ᱜᱮᱭᱟ? ᱢᱟᱱᱮ ᱟᱹᱰᱤ ᱠᱟᱹᱴᱤᱡ ᱠᱷᱚᱡ ᱦᱮᱣᱟᱜ ᱠᱟᱱᱟ ᱠᱚ᱾ ᱦᱮᱸ, ᱚᱱᱟᱴᱟᱜ ᱫᱚᱠᱚ ᱦᱮᱣᱟᱜ ᱠᱟᱱᱟ᱾ ᱦᱮᱸ, ᱦᱮᱣᱟᱜ ᱠᱟᱱᱟ ᱜᱮᱭᱟ ᱛᱚ᱾ ᱟᱫᱚ ᱟᱵᱚᱨᱮᱱ ᱜᱤᱫᱽᱨᱟᱹ ᱠᱟᱱᱟ ᱠᱚ, ᱟᱵᱚᱣᱟᱜ ᱥᱚᱢᱟᱡᱽ ᱠᱟᱱᱟ, ᱟᱵᱚᱣᱟᱜ ᱟᱹᱛᱩ ᱠᱟᱱᱟ᱾ ᱟᱫᱚ ᱩᱱᱠᱩ ᱵᱟᱧᱪᱟᱣ ᱫᱚ ᱚᱠᱚᱭ ᱵᱟᱧᱪᱟᱣ ᱠᱚᱣᱟᱭ? ᱟᱵᱚ ᱜᱮᱛᱚ ᱞᱟᱦᱟ ᱦᱩᱭᱩᱜ ᱛᱟᱵᱚᱱᱟ, ᱥᱮ ᱵᱟᱝ? ᱮᱴᱟᱜ ᱦᱚᱲ ᱵᱟᱦᱨᱮ ᱠᱷᱚᱡ ᱦᱮᱡ ᱠᱟᱛᱮ ᱛᱚ ᱵᱟᱭ ᱵᱟᱧᱪᱟᱣ ᱵᱚᱱᱟᱭ᱾ ᱟᱫᱚ ᱟᱵᱚᱨᱮᱱ ᱠᱟᱹᱴᱤᱡ ᱜᱤᱫᱽᱨᱟᱹ ᱪᱤᱠᱟᱛᱮ ᱦᱟᱺᱰᱤ ᱯᱟᱹᱣᱨᱟᱹ ᱠᱷᱚᱡ ᱥᱟᱦᱟ ᱠᱟᱛᱮ ᱛᱟᱦᱮᱱ ᱠᱚ, ᱚᱱᱟ ᱦᱚᱸ ᱱᱚᱣᱟ ᱵᱚᱸᱜᱟ ᱵᱩᱨᱩ ᱨᱮ ᱠᱩᱨᱩᱢᱩᱴᱩ ᱢᱮᱱᱟᱜᱼᱟ᱾ ᱢᱟᱱᱮ ᱥᱟᱯᱛᱟᱦᱤᱠ ᱚᱱᱟ ᱵᱚᱸᱜᱟ ᱵᱩᱨᱩᱭᱟᱵᱚᱱ ᱡᱚᱛᱚ ᱜᱚᱜᱚ ᱵᱟᱵᱟ ᱦᱚᱸ ᱢᱤᱞᱟᱹᱣ ᱠᱟᱛᱮ, ᱟᱨ ᱜᱤᱫᱽᱨᱟᱹ ᱠᱚ ᱦᱚᱸ ᱟᱹᱜᱩ ᱠᱚᱣᱟ ᱵᱚᱱ, ᱟᱨ ᱩᱱᱠᱩ ᱦᱚᱸ ᱵᱚᱸᱜᱟ ᱵᱩᱨᱩ ᱟᱹᱪᱩ ᱠᱚᱣᱟ ᱵᱚᱱ, ᱛᱟᱠᱤ ᱩᱱᱠᱩ ᱦᱚᱸ ᱪᱮᱫ ᱠᱚ ᱪᱮᱫ ᱞᱮᱠᱟ ᱵᱚᱸᱜᱟ ᱵᱩᱨᱩ ᱦᱩᱭᱩᱜ ᱠᱟᱱᱟ᱾ ᱵᱟᱠᱷᱟᱡ ᱱᱮᱛᱟᱨ ᱢᱟ ᱱᱚᱝᱠᱟ ᱦᱮᱣᱟ ᱢᱮᱱᱟᱜ ᱛᱟᱵᱚᱱ, ᱡᱟᱦᱮᱨ ᱛᱷᱟᱱ ᱨᱮ ᱚᱠᱚᱭ ᱵᱚᱸᱜᱟ ᱵᱩᱨᱩᱭ ᱫᱟᱭ? ᱪᱟᱨ ᱦᱚᱲ, ᱯᱟᱸᱪ ᱦᱚᱲ ᱜᱮ᱾ ᱥᱟᱹᱦᱤ ᱠᱟᱱ ᱜᱮᱭᱟ? ᱡᱚᱵᱠᱤ ᱯᱩᱨᱟᱹ ᱟᱹᱛᱩᱣᱟᱜ ᱚᱱᱟ ᱫᱚ ᱵᱚᱸᱜᱟ ᱵᱩᱨᱩ ᱠᱟᱱᱟ᱾ ᱤᱱᱠᱟᱹ ᱪᱟᱨ ᱯᱟᱸᱪ ᱦᱚᱲ ᱫᱚ ᱪᱮᱫᱟᱜ ᱪᱟᱞᱟᱜ ᱠᱟᱱᱟ ᱵᱚᱱ? ᱟᱨ ᱱᱮᱛᱟᱨ ᱢᱟ ᱢᱳᱵᱟᱭᱤᱞ ᱦᱮᱡ ᱠᱟᱱ, ᱢᱟᱭᱟ ᱢᱤᱥ ᱠᱚᱞᱟᱹᱧ ᱢᱮ ᱦᱟᱸᱜ ᱥᱩᱲᱟᱹ ᱦᱩᱭ ᱥᱮᱱ ᱞᱮᱱ ᱠᱷᱟᱡ᱾ ᱱᱚᱝᱠᱟ ᱜᱮ ᱦᱩᱭᱩᱜ ᱠᱟᱱᱟ ᱛᱚ? ᱦᱮᱸ, ᱚᱱᱠᱟ ᱜᱮ ᱛᱚ᱾ ᱟᱫᱚ ᱦᱤᱡᱩᱜ ᱥᱚᱢᱚᱭ ᱪᱤᱠᱟᱹᱜ ᱟᱠᱚ, ᱟᱵᱚᱨᱮᱱ ᱱᱩᱠᱩ ᱜᱤᱫᱽᱨᱟᱹ ᱞᱟᱹᱴᱩᱜ ᱟᱠᱚ, ᱟᱨ ᱵᱚᱸᱜᱟ ᱵᱩᱨᱩ ᱢᱟ ᱵᱟᱭ ᱧᱮᱞ ᱠᱟᱜ ᱪᱮᱫ ᱞᱮᱠᱟ ᱵᱚᱸᱜᱟ ᱵᱩᱨᱩ ᱦᱩᱭᱩᱜ ᱠᱟᱱᱟ᱾ ᱛᱚᱵᱮ ᱩᱱᱠᱩᱣᱟᱜ ᱥᱚᱢᱚᱭ ᱦᱤᱡᱩᱜ ᱠᱷᱟᱡ ᱩᱱᱤ ᱢᱟ ᱵᱟᱭ ᱵᱟᱰᱟᱭ ᱠᱟᱱ᱾ ᱵᱟᱭ ᱵᱟᱰᱟᱭ ᱠᱷᱟᱡ ᱚᱱᱟ ᱵᱚᱸᱜᱟ ᱵᱩᱨᱩ ᱫᱚ ᱪᱟᱵᱟᱜ ᱛᱟᱵᱚᱱᱟ ᱥᱮ ᱵᱟᱝ? ᱪᱟᱵᱟᱜ ᱜᱮᱭᱟ ᱛᱚ᱾ ᱟᱫᱚ ᱚᱱᱟᱜᱮ ᱢᱤᱫᱴᱮᱡ ᱠᱩᱨᱩᱢᱩᱴᱩ, ᱵᱟᱝ ᱟᱵᱚᱨᱮᱱ ᱜᱤᱫᱽᱨᱟᱹ ᱠᱟᱱᱟ ᱠᱚ, ᱟᱵᱚᱣᱟᱜ ᱥᱚᱢᱟᱡᱽ ᱠᱟᱱᱟ, ᱪᱤᱠᱟᱹ ᱛᱮ ᱠᱚ ᱵᱟᱧᱪᱟᱣ ᱫᱟᱲᱮ ᱠᱚᱵᱚᱱ, ᱢᱚᱡᱽ ᱰᱟᱦᱟᱨ ᱛᱮ ᱟᱹᱭᱩᱨ ᱠᱚᱵᱚᱱ, ᱟᱵᱚ ᱜᱮ ᱞᱟᱦᱟ ᱦᱩᱭᱩᱜ ᱛᱟᱵᱚᱱᱟ᱾ ᱚᱱᱟ ᱤᱭᱟᱹ ᱛᱮᱦᱚᱸ ᱱᱚᱣᱟ ᱥᱟᱯᱛᱟᱦᱤᱠ ᱵᱚᱸᱜᱟ ᱵᱩᱨᱩ ᱫᱚ ᱦᱩᱭᱩᱜ ᱠᱟᱱ ᱛᱟᱵᱚᱱᱟ᱾ ᱟᱫᱚ ᱚᱱᱟ ᱞᱟᱹᱜᱤᱫ ᱱᱤᱛ ᱠᱷᱚᱡ ᱜᱮ ᱵᱟᱵᱚᱱ ᱥᱚᱱᱛᱚᱨᱚᱜ ᱞᱮᱠᱷᱟᱡ ᱦᱤᱡᱩᱜ ᱥᱚᱢᱚᱭ ᱟᱹᱰᱤ ᱢᱩᱥᱠᱤᱞᱟᱜ ᱥᱚᱢᱚᱭ ᱦᱤᱡᱩᱜ ᱠᱟᱱ ᱛᱟᱵᱚᱱᱟ᱾ ᱪᱮᱫᱟᱜ ᱠᱤ ᱱᱤᱛᱚᱜ ᱟᱵᱚᱨᱮᱱ ᱜᱤᱫᱽᱨᱟᱹ ᱠᱚ ᱢᱚᱡᱽ ᱰᱟᱦᱟᱨ ᱛᱮ ᱟᱹᱭᱩᱨ ᱠᱚ ᱡᱟᱹᱨᱩᱲᱟ᱾ ᱟᱨ ᱵᱟᱵᱚᱱ ᱟᱹᱭᱩᱨ ᱠᱚ ᱠᱷᱟᱡ ᱫᱚ ᱟᱹᱰᱤ ᱢᱩᱥᱠᱤᱞᱚᱜᱼᱟ᱾ ᱟᱫᱚ ᱚᱱᱟ ᱢᱟᱹᱡᱷᱤ ᱛᱷᱟᱱ ᱨᱮ ᱚᱠᱟ ᱵᱟᱠᱷᱮᱲ ᱢᱮᱱᱟᱜ, ᱚᱱᱟ ᱦᱚᱸ ᱞᱟᱹᱭ ᱟᱸᱡᱚᱢ ᱫᱟᱵᱚᱱ᱾ ᱟᱵᱚᱣᱟᱜ ᱚᱠᱟ ᱵᱚᱸᱜᱟ ᱵᱩᱨᱩ ᱦᱩᱭᱩᱜ ᱠᱟᱱ ᱛᱟᱵᱚᱱ, ᱚᱱᱟ ᱫᱚ ᱚᱱᱠᱟ ᱜᱮ ᱵᱚᱸᱜᱟ ᱵᱩᱨᱩ ᱦᱩᱭᱩᱜᱼᱟ᱾ ᱤᱠᱷᱟᱹ ᱜᱤᱫᱽᱨᱟᱹ ᱠᱚ ᱞᱟᱹᱜᱤᱫ, ᱩᱱ ᱥᱚᱢᱚᱭ ᱜᱤᱫᱽᱨᱟᱹ ᱠᱚ ᱛᱟᱦᱮᱸ ᱛᱟᱵᱚᱱᱟ ᱠᱚ, ᱩᱱ ᱥᱚᱢᱚᱭ ᱡᱚᱛᱚ ᱦᱚᱲ, ᱟᱵᱚ ᱡᱚᱛᱚ ᱜᱚᱜᱚ ᱵᱟᱵᱟ ᱡᱩᱫᱤ ᱵᱟᱵᱚᱱ ᱞᱟᱹᱭ ᱠᱷᱟᱡ, ᱩᱱᱤ ᱫᱚ ᱨᱚᱲᱟᱭ? ᱵᱟᱭ ᱵᱤᱱᱛᱤ ᱵᱟᱠᱷᱮᱲᱟᱭ᱾ ᱟᱫᱚ ᱱᱚᱣᱟ ᱫᱚ ᱵᱤᱥᱮᱥ ᱠᱟᱭ ᱜᱤᱫᱽᱨᱟᱹ ᱠᱚ ᱞᱟᱹᱜᱤᱫ, ᱩᱱ ᱡᱚᱠᱷᱟᱡ ᱱᱚᱣᱟ ᱵᱟᱠᱷᱮᱲ ᱵᱮᱱᱟᱣ ᱦᱩᱭ ᱠᱟᱱ ᱛᱟᱵᱚᱱᱟ, ᱪᱟᱠᱤ ᱩᱱᱤ ᱚᱸᱰᱮ ᱞᱟᱹᱭ ᱠᱤ ᱤᱧ ᱦᱟᱺᱰᱤ ᱯᱟᱹᱣᱨᱟᱹ ᱠᱷᱚᱡ ᱥᱟᱦᱟ ᱠᱟᱛᱮ ᱫᱚᱦᱚᱭ ᱢᱮ, ᱫᱚᱦᱚ ᱠᱟᱹᱧ ᱢᱮ ᱢᱟᱨᱟᱝ ᱵᱩᱨᱩ᱾ ᱛᱚᱵᱮ ᱚᱱᱟ ᱫᱚ ᱪᱤᱠᱟᱹᱜᱼᱟᱭ, ᱩᱱᱤ ᱜᱤᱫᱽᱨᱟᱹ ᱡᱟᱦᱟᱸ ᱛᱤᱥ ᱜᱮ ᱧᱩ ᱠᱷᱚᱡᱚᱜ ᱠᱷᱟᱡ, ᱛᱚᱵᱮ ᱵᱟᱝ, ᱢᱟᱨᱟᱝ ᱵᱩᱨᱩ ᱴᱷᱮᱡ ᱞᱟᱹᱭ ᱠᱮᱫ ᱤᱧ ᱦᱟᱺᱰᱤ ᱯᱟᱹᱣᱨᱟᱹ ᱠᱷᱚᱡ ᱥᱟᱦᱟ ᱠᱟᱛᱮ ᱫᱚᱦᱚ ᱠᱟᱹᱧ ᱢᱮ᱾ ᱛᱚᱵᱮ ᱩᱱᱤ ᱫᱚ ᱵᱟᱭ ᱧᱩᱭᱟ᱾ ᱫᱷᱤᱨᱮ ᱫᱷᱤᱨᱮ ᱩᱱᱤᱭᱟᱜ ᱵᱚᱦᱚᱜ ᱨᱮ ᱱᱚᱣᱟ ᱫᱩᱲᱩᱵᱚᱜᱼᱟ ᱠᱤ ᱵᱟᱝ, ᱦᱟᱺᱰᱤ ᱯᱟᱹᱣᱨᱟᱹ ᱧᱩ ᱫᱚ ᱵᱟᱝ ᱴᱷᱤᱠᱟ᱾ ᱤᱠᱟᱹ ᱢᱤᱫᱴᱮᱱ ᱱᱚᱣᱟ ᱦᱚᱸ ᱵᱟᱰᱟᱭ ᱥᱟᱱᱟᱭᱮᱫᱤᱧᱟᱹ ᱡᱮ ᱱᱚᱰᱮ ᱦᱚᱸ ᱟᱵᱚᱨᱮᱱ ᱜᱤᱫᱽᱨᱟᱹ ᱠᱚ ᱦᱟᱺᱰᱤ ᱯᱟᱹᱣᱨᱟᱹ ᱟᱹᱜᱩ ᱦᱚᱪᱚᱭᱮᱫ ᱠᱚᱣᱟ ᱵᱚᱱ ᱚᱲᱟᱜ ᱨᱮ᱾ ᱡᱮᱥᱮ ᱟᱡ ᱵᱟᱵᱟ ᱢᱮᱱᱟᱭᱟ, ᱢᱮᱱᱫᱟᱭ, "ᱫᱩ ᱥᱮ ᱚᱸᱰᱮ ᱠᱷᱚᱡ ᱢᱤᱫ ᱵᱳᱛᱚᱞ ᱟᱹᱜᱩᱣᱟᱹᱧ ᱢᱮ᱾" ᱟᱹᱜᱩ ᱜᱮ᱾ ᱟᱡ ᱜᱚᱜᱚ ᱢᱮᱱᱟᱭᱟ, ᱠᱟᱹᱴᱤᱡ ᱜᱮᱭᱟ ᱵᱤᱴᱤ, ᱢᱮᱱᱫᱟ, "ᱵᱤᱴᱤ, ᱫᱩ ᱥᱮ ᱚᱸᱰᱮ ᱠᱷᱚᱡ ᱢᱚᱡᱽ ᱯᱷᱟᱨᱱᱟ ᱦᱚᱪᱚᱣᱟᱹᱧ, ᱢᱤᱫ ᱵᱳᱛᱚᱞ ᱟᱹᱜᱩᱣᱟᱹᱧ ᱢᱮ᱾" ᱦᱩᱭᱩᱜ ᱠᱟᱱ ᱜᱮᱭᱟ ᱱᱚᱰᱮ ᱦᱚᱸ᱾ ᱟᱫᱚ ᱱᱚᱣᱟ ᱵᱩᱡᱽ ᱦᱩᱭᱩᱜ ᱛᱟᱵᱚᱱᱟ, ᱡᱩᱫᱤ ᱥᱟᱹᱨᱤ ᱜᱮ ᱟᱵᱚ ᱠᱷᱚᱡᱚᱜ ᱠᱟᱱᱟ ᱵᱚᱱ ᱠᱤ ᱟᱵᱚᱨᱮᱱ ᱜᱤᱫᱽᱨᱟᱹ ᱦᱟᱺᱰᱤ ᱯᱟᱹᱨᱣᱟᱹ ᱵᱟᱠᱚ ᱵᱮᱵᱷᱟᱨ, ᱛᱚᱵᱮ ᱩᱱᱠᱩ ᱢᱟᱸᱜᱟᱣ ᱫᱚ ᱵᱚᱱᱫ ᱦᱩᱭᱩᱜ ᱛᱟᱵᱚᱱᱟ᱾ ᱪᱮᱫᱟᱜ ᱠᱤ ᱩᱱᱤ ᱠᱟᱹᱴᱤᱡ ᱜᱤᱫᱽᱨᱟᱹ, ᱩᱱᱤ ᱫᱚ ᱵᱟᱭ ᱵᱟᱰᱟᱭᱟ ᱠᱤ ᱱᱚᱣᱟ ᱦᱟᱺᱰᱤ ᱯᱟᱹᱨᱣᱟᱹ ᱴᱷᱤᱠᱟ ᱠᱤ ᱵᱟᱝ ᱴᱷᱤᱠᱟ, ᱭᱟ ᱞᱟᱹᱴᱩ ᱠᱟᱛᱮ ᱧᱩ ᱫᱟᱲᱮᱭᱟᱜᱼᱟ ᱱᱤᱭᱚᱢ ᱦᱤᱥᱟᱹᱵ ᱛᱮ, ᱚᱱᱟ ᱫᱚ ᱵᱟᱭ ᱵᱟᱰᱟᱭᱟ᱾ ᱩᱱᱤ ᱧᱮᱞ ᱫᱟᱭ, ᱤᱧ ᱵᱟᱵᱟ, ᱤᱧ ᱦᱟᱲᱟᱢ ᱵᱟ ᱧᱩᱭᱮᱫᱼᱮ, ᱤᱧ ᱥᱟᱢᱱᱮ ᱜᱮ ᱧᱩᱭᱮᱫᱼᱟᱭ, ᱟᱫᱚ ᱩᱱᱤᱭᱟᱜ ᱵᱚᱦᱚᱜ ᱨᱮᱫᱚ ᱪᱮᱫ ᱵᱚᱞᱚᱜᱼᱟ? ᱦᱟᱺᱰᱤ ᱯᱟᱹᱣᱨᱟᱹ ᱫᱚ ᱴᱷᱤᱠ ᱜᱮᱭᱟ᱾ ᱵᱚᱞᱚᱜᱼᱟ ᱥᱮ ᱵᱟᱝ? ᱪᱮᱫᱟᱜ ᱠᱤ ᱤᱧ ᱵᱟᱵᱟ ᱤᱧ ᱜᱚᱜᱚ ᱨᱳᱡᱽ ᱢᱟᱸᱜᱟᱣ ᱠᱟᱛᱮ ᱧᱩᱭᱮᱫᱼᱟᱭ ᱦᱳ, ᱪᱤᱠᱟᱛᱮ ᱢᱮᱱ ᱫᱟᱲᱮᱭᱟᱜᱼᱟᱢ ᱵᱟᱹᱲᱤᱡᱼᱟ? ᱦᱮᱸ? ᱟᱫᱚ ᱚᱱᱟ ᱞᱟᱹᱜᱤᱫ ᱤᱧ ᱱᱮᱦᱚᱨᱚᱜ ᱟᱹᱧ, ᱠᱚᱢ ᱥᱮ ᱠᱚᱢ ᱞᱟᱹᱴᱩ ᱦᱚᱲ ᱧᱩᱭ ᱵᱚᱱ ᱢᱟᱱᱟ ᱫᱚ ᱵᱟᱹᱱᱩᱜᱼᱟ, ᱮᱠᱮᱱ ᱱᱤᱭᱚᱢ ᱦᱤᱥᱟᱹᱵ ᱛᱮ ᱧᱩᱭ ᱵᱚᱱ, ᱮᱠᱮᱱ ᱜᱤᱫᱽᱨᱟᱹ ᱥᱟᱢᱱᱮ ᱫᱚ ᱦᱟᱺᱰᱤ ᱯᱟᱹᱣᱨᱟᱹ ᱵᱟᱵᱚᱱ ᱢᱟᱸᱜᱟᱣ ᱦᱚᱪᱚ ᱠᱚᱵᱚᱱ ᱟᱨ ᱵᱟᱵᱚᱱ ᱧᱩᱭ᱾ ᱴᱷᱤᱠᱚᱜᱼᱟ ᱥᱮ ᱵᱟᱝ? ᱵᱟᱠᱷᱟᱡ ᱩᱱᱤ ᱢᱟ ᱜᱤᱫᱽᱨᱟᱹ ᱠᱷᱚᱡ ᱜᱮ ᱩᱱᱤ ᱢᱟ ᱧᱮᱞᱮᱫ ᱠᱤ ᱱᱚᱣᱟ ᱫᱚ ᱥᱟᱹᱦᱤ ᱠᱟᱱᱟ᱾ ᱪᱮᱫᱟᱜ ᱠᱤ ᱟᱵᱚ ᱦᱚᱸ ᱦᱟᱯᱲᱟᱢ ᱠᱷᱚᱡ ᱪᱮᱫ ᱠᱟᱛᱮ ᱜᱮ ᱪᱮᱫ ᱫᱟᱵᱚᱱ, ᱚᱱᱟ ᱜᱮᱛᱚ ᱪᱮᱫ ᱫᱟᱵᱚᱱ᱾ ᱞᱟᱹᱴᱩ ᱦᱚᱲ ᱪᱮᱫ ᱞᱮᱠᱟ ᱠᱟᱹᱢᱤᱭᱮᱫᱟᱭ, ᱚᱱᱮ ᱚᱱᱠᱟ ᱟᱵᱚ ᱠᱟᱹᱴᱤᱡ ᱦᱚᱲ ᱠᱟᱹᱢᱤᱭ ᱫᱟᱵᱚᱱ, ᱥᱮ ᱵᱟᱝ? ᱟᱫᱚ ᱪᱮᱫ ᱛᱮᱭᱟᱨ ᱜᱮᱭᱟᱵᱚᱱ ᱠᱤ ᱜᱤᱫᱽᱨᱟᱹ ᱥᱟᱢᱱᱮ ᱦᱟᱺᱰᱤ ᱯᱟᱹᱣᱨᱟᱹ ᱵᱟᱵᱚᱱ ᱧᱩᱭ? ᱪᱮᱫ ᱞᱮᱠᱟ? ᱦᱮᱸ, ᱛᱮᱭᱟᱨ ᱜᱮᱭᱟ᱾ ᱦᱮᱸ? ᱠᱚᱲᱟ ᱠᱚ, ᱵᱟᱯᱮ ᱨᱚᱲᱮᱫ ᱛᱟᱵᱚᱱ᱾ ᱢᱟᱥᱮ, ᱟᱪᱪᱷᱟ, ᱢᱤᱫᱴᱮᱱ ᱵᱟᱲᱟᱭ ᱠᱟᱱᱟ, ᱜᱚᱜᱚ ᱠᱚ ᱛᱮᱭᱟᱨ ᱜᱮᱭᱟᱵᱚᱱ ᱛᱚ? ᱢᱟᱥᱮ, ᱛᱤᱱᱟᱹᱜ ᱦᱚᱲ ᱛᱮᱭᱟᱨᱟᱵᱚᱱ? ᱟᱞᱚᱢ ᱥᱴᱚᱯ ᱫᱚ, ᱪᱚᱞᱛᱮ ᱨᱮᱦᱮᱜᱟ᱾ ᱛᱤᱱᱟᱹᱜ ᱦᱚᱲ ᱛᱮᱭᱟᱨ ᱜᱮᱭᱟᱵᱚᱱ, ᱛᱤ ᱨᱟᱠᱟᱵ ᱟᱵᱚᱱ᱾ ᱜᱤᱫᱽᱨᱟᱹ ᱠᱚᱫᱚ ᱦᱟᱺᱰᱤ ᱯᱟᱹᱣᱨᱟᱹ ᱵᱟᱵᱚᱱ ᱢᱟᱸᱜᱟᱣ ᱦᱚᱪᱚ ᱠᱚᱣᱟ ᱵᱚᱱ, ᱟᱨ ᱩᱱᱠᱩ ᱥᱟᱢᱱᱮ ᱦᱟᱺᱰᱤ ᱯᱟᱹᱣᱨᱟᱹ ᱵᱟᱵᱚᱱ ᱵᱮᱵᱚᱦᱟᱨᱟ ᱵᱚᱱ᱾ ᱢᱟᱥᱮ, ᱛᱤᱱᱟᱹᱜ ᱦᱚᱲ ᱨᱟᱹᱡᱤ ᱜᱮᱭᱟ ᱵᱚᱱ? ᱢᱟ, ᱨᱟᱹᱡᱤ ᱜᱮᱭᱟ ᱠᱚ? ᱦᱮᱸ, ᱢᱟ, ᱡᱚᱛᱚ ᱥᱮᱫ ᱠᱷᱚᱡ ᱨᱟᱹᱡᱤ ᱜᱮᱭᱟ ᱵᱚᱱ ᱛᱚ? ᱚᱱᱟ ᱞᱮᱠᱟ ᱵᱟᱠᱚ ᱛᱩᱞᱟᱹ ᱠᱚ ᱪᱮᱫ ᱠᱟᱛᱷᱟ? ᱵᱟᱯᱮ ᱨᱟᱹᱡᱤᱭᱟ ᱠᱚ, ᱛᱤ ᱛᱩᱞ ᱯᱮ, ᱫᱟᱭᱟ ᱠᱟᱛᱮ᱾ ᱡᱚᱛᱚ ᱦᱚᱲ ᱨᱟᱹᱡᱤ ᱜᱮᱭᱟ ᱵᱚᱱ ᱛᱚ? ᱜᱤᱫᱽᱨᱟᱹ ᱠᱚ ᱦᱟᱺᱰᱤ ᱯᱟᱹᱣᱨᱟᱹ ᱵᱟᱵᱚᱱ ᱢᱟᱸᱜᱟᱣ ᱦᱚᱪᱚ ᱠᱚᱣᱟ ᱵᱚᱱ, ᱟᱨ ᱩᱱᱠᱩ ᱥᱟᱢᱱᱮ ᱦᱟᱺᱰᱤ ᱯᱟᱹᱣᱨᱟᱹ ᱵᱟᱵᱚᱱ ᱧᱩᱭ ᱵᱚᱱ᱾ ᱴᱷᱤᱠ ᱜᱮᱭᱟ ᱛᱚ? ᱟᱭᱢᱟ ᱥᱟᱨᱦᱟᱣ᱾ ᱪᱮᱫᱟᱜ ᱠᱤ ᱟᱵᱚᱣᱟᱜ ᱥᱚᱢᱟᱡᱽ ᱠᱟᱱᱟ, ᱟᱵᱚᱣᱟᱜ ᱟᱹᱛᱩ ᱠᱟᱱᱟ, ᱟᱵᱚᱣᱟᱜ ᱯᱚᱨᱤᱵᱟᱨ ᱠᱟᱱᱟ᱾ ᱟᱫᱚ ᱟᱵᱚ ᱜᱮ ᱞᱟᱦᱟ ᱠᱟᱛᱮ ᱟᱵᱚ ᱨᱮᱱ ᱜᱤᱫᱽᱨᱟᱹ ᱠᱚ ᱢᱚᱡᱽ ᱰᱟᱦᱟᱨ ᱛᱮ ᱤᱫᱤ ᱠᱚ ᱦᱩᱭᱩᱜ ᱛᱟᱵᱚᱱᱟ᱾ ᱦᱮᱸ᱾ ᱟᱫᱚ ᱱᱚᱣᱟ ᱫᱚ ᱡᱚᱛᱚ ᱦᱚᱲᱟᱜ ᱠᱩᱨᱩᱢᱩᱴᱩ ᱛᱮᱜᱮ ᱦᱩᱭᱩᱜᱼᱟ, ᱢᱤᱫ ᱦᱚᱲᱟᱜ ᱠᱩᱨᱩᱢᱩᱴᱩ ᱛᱮᱫᱚ ᱵᱟᱝ ᱦᱩᱭᱩᱜᱼᱟ, ᱡᱚᱛᱚ ᱦᱚᱲᱟᱜ ᱛᱮ᱾ ᱟᱪᱪᱷᱟ, ᱜᱤᱫᱽᱨᱟᱹ ᱠᱚ ᱞᱟᱹᱜᱤᱫ ᱚᱠᱟ ᱵᱟᱠᱷᱮᱲ ᱵᱮᱱᱟᱣ ᱦᱩᱭ ᱠᱟᱱ, ᱵᱤᱱᱛᱤ ᱵᱟᱠᱷᱮᱲ, ᱚᱱᱟ ᱦᱚᱸ ᱟᱸᱡᱚᱢ ᱵᱚᱱ᱾ ᱡᱚᱦᱟᱨ ᱜᱚᱸᱥᱟᱭ ᱢᱟᱨᱟᱝ ᱵᱩᱨᱩ, ᱟᱢ ᱴᱷᱮᱱ ᱞᱮ ᱟᱹᱨᱡᱤᱭᱮᱫ ᱠᱟᱱᱟ, ᱟᱞᱮ ᱫᱚ ᱵᱩᱫ ᱟᱹᱠᱤᱞ, ᱫᱤᱞ ᱟᱨ ᱫᱟᱲᱮ ᱮᱢᱟᱣᱞᱮ ᱢᱮ᱾ ᱡᱮᱢᱚᱱ ᱜᱚᱜᱚ ᱫᱚ, ᱵᱟᱵᱟ ᱫᱚ, ᱵᱚᱭᱦᱟ ᱫᱚ, ᱢᱤᱥᱨᱟ ᱫᱚ, ᱥᱩᱠ ᱨᱮ, ᱫᱩᱠ ᱨᱮ, ᱢᱤᱢᱤᱫ ᱚᱠᱛᱮ ᱨᱮᱞᱮ ᱜᱚᱲᱚ ᱫᱟᱲᱮ ᱠᱚᱢᱟ᱾ ᱧᱩᱛ ᱠᱷᱚᱡ ᱢᱟᱨᱥᱟᱞ ᱛᱮ ᱥᱩᱛᱩᱜ ᱤᱫᱤ ᱠᱟᱞᱮ ᱢᱮ, ᱵᱟᱹᱲᱤᱡ ᱟᱨ ᱦᱤᱝᱥᱟᱹᱵᱟᱫᱤ ᱠᱷᱚᱡ ᱥᱟᱦᱟ ᱠᱟᱛᱮ ᱫᱚᱦᱚ ᱠᱟᱞᱮ ᱢᱮ, ᱦᱟᱺᱰᱤ ᱯᱟᱹᱣᱨᱟᱹ ᱟᱨ ᱱᱤᱥᱟᱹ ᱠᱷᱚᱡ ᱥᱟᱦᱟ ᱠᱟᱛᱮ ᱥᱩᱛᱩᱜ ᱠᱟᱞᱮ ᱢᱮ᱾ ᱜᱷᱟᱨᱚᱸᱡᱽ ᱟᱨ ᱟᱛᱩ ᱨᱮ ᱥᱩᱠ ᱥᱟᱱᱛᱤ ᱛᱟᱦᱮᱱ ᱢᱟ᱾ ᱜᱟᱹᱭ ᱰᱟᱝᱨᱟ ᱡᱤᱣᱤ ᱡᱤᱭᱟᱹᱞᱤ ᱠᱚ ᱱᱟᱯᱟᱭ ᱛᱮᱠᱚ ᱛᱟᱦᱮᱱ ᱛᱟᱞᱮ ᱢᱟ᱾ ᱟᱛᱩ ᱨᱮ ᱨᱩᱣᱟᱹ ᱦᱟᱹᱥᱩ ᱠᱚ ᱟᱞᱚ ᱥᱤᱨᱡᱟᱹᱣ ᱦᱚᱪᱚᱭᱟᱢ᱾ ᱡᱚᱦᱟᱨ ᱜᱚᱸᱥᱟᱭ ᱢᱟᱨᱟᱝ ᱵᱩᱨᱩ, ᱡᱚᱦᱟᱨ ᱜᱚᱸᱥᱟᱭ ᱢᱟᱨᱟᱝ ᱵᱩᱨᱩ, ᱡᱚᱦᱟᱨ ᱜᱚᱸᱥᱟᱭ ᱢᱟᱨᱟᱝ ᱵᱩᱨᱩ᱾ ᱪᱮᱫ ᱞᱮᱠᱟ ᱜᱤᱫᱽᱨᱟᱹ ᱠᱚ ᱞᱟᱹᱜᱤᱫ ᱴᱷᱤᱠ ᱜᱮᱭᱟ? ᱦᱮᱸ? ᱢᱟᱱᱮ ᱚᱠᱟ ᱟᱵᱚᱣᱟᱜ ᱵᱚᱸᱜᱟ ᱵᱩᱨᱩ ᱥᱮᱫᱟᱭ ᱠᱷᱚᱱ ᱦᱩᱭᱩᱜ ᱠᱟᱱ, ᱚᱱᱟ ᱫᱚ ᱚᱱᱠᱟ ᱜᱮ ᱛᱟᱦᱮᱱᱟ᱾ ᱠᱷᱟᱹᱞᱤ ᱱᱚᱣᱟ ᱜᱤᱫᱽᱨᱟᱹ ᱠᱚ ᱩᱱ ᱡᱚᱠᱷᱟᱡ, ᱵᱚᱸᱜᱟ ᱵᱩᱨᱩ ᱡᱚᱠᱷᱟᱡ ᱱᱚᱣᱟ ᱵᱤᱱᱛᱤ ᱵᱟᱠᱷᱮᱲ ᱦᱚᱪᱚ ᱠᱚᱣᱟ ᱵᱚᱱ, ᱛᱟᱠᱮ ᱩᱱᱠᱩᱣᱟᱜ ᱵᱚᱦᱚᱜ ᱨᱮ ᱱᱚᱣᱟ ᱵᱚᱞᱚᱜ ᱠᱤ ᱵᱟᱝ ᱠᱟᱹᱴᱤᱡ ᱠᱷᱚᱱ ᱦᱟᱺᱰᱤ ᱯᱟᱹᱨᱣᱟᱹ ᱫᱚ ᱧᱩ ᱫᱚ ᱵᱟᱝ ᱴᱷᱤᱠᱟ᱾ ᱴᱷᱤᱠ ᱜᱮ ᱛᱟᱵᱚᱱᱟ? ᱟᱫᱚ ᱪᱮᱫ ᱞᱮᱠᱟ ᱦᱟᱸᱜ ᱚᱱᱟ ᱦᱚᱸ ᱞᱟᱹᱭ ᱵᱚᱱ, ᱡᱟᱦᱟᱸ ᱤᱧ ᱞᱟᱹᱭ ᱤᱫᱤᱭᱟᱹᱧ ᱚᱱᱟ ᱥᱚᱸᱜᱮ ᱥᱚᱸᱜᱮ ᱛᱮ ᱡᱚᱛᱚ ᱦᱚᱲ ᱛᱮᱞᱟ ᱤᱫᱤᱭᱟᱵᱚᱱ, ᱦᱮᱸ? ᱢᱟ ᱛᱚᱵᱮ ᱢᱤᱫ ᱫᱚᱢ᱾ ᱡᱚᱦᱟᱨ ᱜᱚᱸᱥᱟᱭ ᱢᱟᱨᱟᱝ ᱵᱩᱨᱩ᱾ ᱟᱢ ᱴᱷᱮᱱ ᱞᱮ ᱟᱹᱨᱡᱤᱭᱮᱫ ᱠᱟᱱ, ᱟᱞᱮ ᱫᱚ ᱵᱩᱫ ᱟᱹᱠᱤᱞ, ᱫᱤᱞ ᱟᱨ ᱫᱟᱲᱮ ᱮᱢᱟᱣᱟᱞᱮ ᱢᱮ᱾ ᱡᱮᱢᱚᱱ ᱜᱚᱜᱚ ᱫᱚ, ᱵᱟᱵᱟ ᱫᱚ, ᱵᱚᱭᱦᱟ ᱫᱚ, ᱢᱤᱥᱨᱟ ᱫᱚ, ᱥᱩᱠ ᱨᱮ, ᱫᱩᱠ ᱨᱮ, ᱢᱤᱢᱤᱫ ᱚᱠᱛᱮ ᱨᱮᱞᱮ ᱜᱚᱲᱚ ᱫᱟᱲᱮ ᱠᱚᱢᱟ᱾ ᱧᱩᱛ ᱠᱷᱚᱡ ᱢᱟᱨᱥᱟᱞ ᱛᱮ ᱥᱩᱛᱩᱜ ᱤᱫᱤ ᱠᱟᱞᱮ ᱢᱮ᱾ ᱵᱟᱹᱲᱤᱡ ᱟᱨ ᱦᱤᱝᱥᱟᱹᱵᱟᱫᱤ ᱠᱷᱚᱡ ᱥᱟᱦᱟ ᱠᱟᱛᱮ ᱫᱚᱦᱚ ᱠᱟᱞᱮ ᱢᱮ᱾ ᱦᱟᱺᱰᱤ ᱯᱟᱹᱣᱨᱟᱹ ᱟᱨ ᱱᱤᱥᱟ ᱠᱷᱚᱡ ᱥᱟᱦᱟ ᱠᱟᱛᱮ ᱥᱩᱛᱩᱜ ᱠᱟᱞᱮ ᱢᱮ᱾ ᱜᱷᱟᱨᱚᱸᱡᱽ ᱟᱨ ᱟᱛᱩ ᱨᱮ ᱥᱩᱠ ᱥᱟᱱᱛᱤ ᱛᱟᱦᱮᱱ ᱢᱟ᱾ ᱜᱟᱹᱭ ᱰᱟᱝᱨᱟ, ᱡᱤᱣᱤ ᱡᱤᱭᱟᱹᱞᱤ ᱠᱚ ᱱᱟᱯᱟᱭ ᱛᱮᱠᱚ ᱛᱟᱦᱮᱱ ᱛᱟᱞᱮ ᱢᱟ᱾ ᱟᱛᱩ ᱨᱮ ᱨᱩᱣᱟᱹ ᱦᱟᱹᱥᱩ ᱠᱚ ᱟᱞᱚ ᱥᱤᱨᱡᱟᱹᱣ ᱦᱚᱪᱚᱭᱟᱢ᱾ ᱡᱚᱦᱟᱨ ᱜᱚᱸᱥᱟᱭ ᱢᱟᱨᱟᱝ ᱵᱩᱨᱩ, ᱡᱚᱦᱟᱨ ᱜᱚᱸᱥᱟᱭ ᱢᱟᱨᱟᱝ ᱵᱩᱨᱩ, ᱡᱚᱦᱟᱨ ᱜᱚᱸᱥᱟᱭ ᱢᱟᱨᱟᱝ ᱵᱩᱨᱩ᱾ ᱴᱷᱤᱠ ᱜᱮ ᱛᱟᱵᱚᱱᱟ ᱛᱚ? ᱢᱟ ᱛᱚᱵᱮ ᱢᱤᱫ ᱫᱚᱢ ᱞᱟᱹᱭ ᱵᱚᱱ, ᱵᱟᱵᱚᱱ ᱞᱟᱡᱟᱜ ᱵᱚᱱ᱾ ᱡᱚᱦᱟᱨ ᱜᱚᱸᱥᱟᱭ ᱢᱟᱨᱟᱝ ᱵᱩᱨᱩ᱾ ᱡᱚᱦᱟᱨ ᱜᱚᱸᱥᱟᱭ ᱢᱟᱨᱟᱝ ᱵᱩᱨᱩ᱾ ᱜᱚᱜᱚ ᱦᱚᱲ ᱟᱹᱰᱤ ᱠᱚᱢ ᱨᱟᱜ ᱫᱟᱵᱚᱱ᱾ ᱡᱚᱦᱟᱨ ᱜᱚᱸᱥᱟᱭ ᱢᱟᱨᱟᱝ ᱵᱩᱨᱩ᱾ ᱡᱚᱦᱟᱨ ᱜᱚᱸᱥᱟᱭ ᱢᱟᱨᱟᱝ ᱵᱩᱨᱩ᱾ ᱡᱚᱦᱟᱨ ᱜᱚᱸᱥᱟᱭ ᱢᱟᱨᱟᱝ ᱵᱩᱨᱩ᱾ ᱛᱚᱵᱮ ᱪᱮᱫ ᱞᱮᱠᱟ ᱱᱤᱛ ᱫᱚ ᱟᱯᱮ ᱥᱮᱫ ᱠᱷᱚᱡ, ᱤᱧ ᱥᱮᱫ ᱠᱷᱚᱡ ᱚᱠᱟ ᱛᱟᱦᱮᱸ ᱠᱟᱱ ᱚᱱᱟ ᱢᱟ ᱞᱟᱹᱭ ᱠᱮᱜ ᱤᱧ᱾ ᱟᱫᱚ ᱪᱮᱫ ᱞᱮᱠᱟ ᱥᱟᱯᱛᱟᱦᱤᱠ ᱵᱚᱸᱜᱟ ᱵᱩᱨᱩ ᱴᱷᱤᱠᱟ ᱵᱟᱝ ᱴᱷᱤᱠᱟ, ᱟᱵᱚ ᱡᱚᱛᱚ ᱦᱚᱲ ᱱᱤᱨᱱᱚᱭ ᱵᱚᱱ, ᱦᱩᱭ ᱡᱟᱹᱨᱩᱲᱟ ᱪᱮ ᱵᱟᱝ ᱡᱟᱹᱨᱩᱲᱟ, ᱚᱱᱟ ᱦᱚᱸ᱾ ᱛᱚᱵᱮ ᱢᱟ ᱛᱚᱵᱮ ᱞᱟᱹᱭ ᱛᱟᱵᱚᱱ ᱢᱮ, ᱚᱸᱰᱮ ᱦᱚᱸ ᱨᱮᱠᱚᱨᱰ ᱮᱫ ᱛᱟᱵᱚᱱᱟ ᱠᱚ᱾ ᱥᱚᱯᱛᱟ ᱨᱮ ᱥᱮ ᱦᱮᱸ, ᱦᱮᱸ, ᱥᱚᱯᱛᱟ ᱨᱮ, ᱥᱚᱯᱛᱟ᱾ ᱟᱨ ᱚᱱᱟ ᱫᱚ ᱟᱴᱷᱣᱟᱨ ᱦᱤᱞᱳᱜ ᱜᱮ ᱫᱚᱦᱚ ᱦᱩᱭ ᱠᱟᱱᱟ ᱱᱚᱣᱟ ᱠᱟᱨᱚᱱ, ᱟᱭᱢᱟ ᱴᱷᱮᱡ ᱫᱚ ᱢᱚᱝᱜᱚᱞ ᱵᱟᱨ ᱢᱮᱱ ᱛᱮᱠᱚ ᱢᱚᱡᱽ ᱦᱩᱭᱩᱜᱼᱟ᱾ ᱤᱠᱟᱹ ᱢᱚᱝᱜᱚᱞ ᱦᱤᱞᱳᱜ ᱫᱚ ᱪᱮᱫ ᱦᱩᱭᱩᱜ ᱠᱟᱱᱟ, ᱟᱵᱚᱨᱮᱱ ᱜᱤᱫᱽᱨᱟᱹ ᱠᱚᱢᱟ ᱥᱠᱩᱞ ᱪᱟᱞᱟᱜ ᱠᱟᱱ ᱠᱚ᱾ ᱦᱮᱸ᱾ ᱥᱠᱩᱞ ᱪᱟᱞᱟᱣ ᱦᱚᱸ ᱩᱱᱟᱹᱜ ᱜᱮ ᱡᱟᱹᱨᱩᱲᱟ, ᱛᱤᱱᱟᱹᱜ ᱫᱷᱚᱨᱚᱢ ᱡᱟᱹᱨᱩᱲᱟ, ᱵᱟᱱᱟᱨ ᱜᱮ ᱡᱟᱹᱨᱩᱲᱟ᱾ ᱟᱫᱚ ᱚᱱᱟ ᱞᱟᱹᱜᱤᱫ ᱟᱨᱦᱚᱸ ᱟᱴᱷᱣᱟᱨ ᱦᱤᱞᱳᱜ ᱚᱱᱟ ᱫᱚ, ᱦᱮᱸ, ᱪᱷᱩᱴᱤ, ᱦᱮᱸ᱾ ᱪᱮᱫᱟᱜ ᱠᱤ ᱱᱚᱣᱟ ᱚᱠᱟ ᱠᱟᱹᱢᱤ ᱦᱚᱨᱟ ᱠᱟᱱ ᱛᱟᱵᱚᱱ, ᱱᱚᱣᱟ ᱫᱚ ᱟᱵᱚᱨᱮᱱ ᱜᱤᱫᱽᱨᱟᱹ ᱠᱚ ᱞᱟᱹᱜᱤᱫ ᱱᱚᱣᱟ ᱫᱚ ᱠᱟᱹᱢᱤᱭ ᱫᱟᱵᱚᱱ᱾ ᱠᱤ ᱩᱱᱠᱩ ᱢᱚᱡᱽ ᱰᱟᱦᱟᱨ ᱛᱮ ᱪᱟᱞᱟᱜ ᱠᱚ᱾ ᱟᱵᱚᱣᱟᱜ ᱢᱟ ᱟᱫᱷᱟ ᱠᱷᱚᱡ ᱡᱟᱹᱥᱛᱤ ᱢᱟ ᱩᱢᱮᱨ ᱢᱟ ᱯᱟᱨᱚᱢᱮᱱ᱾ ᱟᱫᱚ ᱚᱱᱟ ᱞᱟᱹᱜᱤᱫ ᱟᱴᱷᱣᱟᱨ ᱦᱤᱞᱳᱜ ᱡᱩᱛᱩᱜᱼᱟ ᱥᱮ ᱵᱟᱝ ᱵᱚᱸᱜᱟ ᱵᱩᱨᱩ? ᱡᱩᱛᱩᱜ ᱜᱮᱭᱟ? ᱦᱮᱸ? ᱛᱚᱵᱮ ᱢᱟᱥᱮ ᱛᱤᱱᱟᱹᱜ ᱦᱚᱲ ᱨᱟᱹᱡᱤ ᱜᱮᱭᱟ ᱵᱚᱱ ᱥᱟᱯᱛᱟᱦᱤᱠ ᱵᱚᱸᱜᱟ ᱵᱩᱨᱩ ᱞᱟᱹᱜᱤᱫ? ᱢᱟ ᱛᱤ ᱨᱟᱠᱟᱵ ᱵᱚᱱ ᱜᱚᱜᱚ ᱵᱟᱵᱟ ᱡᱚᱛᱚ ᱦᱚᱲ᱾ ᱡᱚᱛᱚ ᱦᱚᱲ ᱢᱟ ᱛᱤ ᱨᱟᱠᱟᱵ ᱵᱚᱱ᱾ ᱥᱟᱯᱛᱟᱦᱤᱠ ᱵᱚᱸᱜᱟ ᱵᱩᱨᱩ ᱞᱟᱹᱜᱤᱫ ᱨᱟᱹᱡᱤ ᱜᱮᱭᱟ ᱵᱚᱱ ᱢᱟᱹᱡᱷᱤ ᱛᱷᱟᱱ ᱨᱮ? ᱵᱷᱤᱰᱤᱭᱳ ᱠᱚ ᱵᱟᱹᱱᱩᱜ ᱠᱚᱣᱟ᱾ ᱦᱮᱸ᱾ ᱨᱟᱹᱡᱤ ᱜᱮᱭᱟ ᱵᱚᱱ, ᱛᱤ ᱨᱟᱠᱟᱵ ᱫᱚᱦᱚᱭ ᱵᱚᱱ᱾ ᱥᱟᱯᱛᱟᱦᱤᱠ ᱵᱚᱸᱜᱟ ᱵᱩᱨᱩ ᱞᱟᱹᱜᱤᱫ ᱨᱟᱹᱡᱤ ᱜᱮᱭᱟ ᱵᱚᱱ ᱛᱚ ᱢᱟᱹᱡᱷᱤ ᱛᱷᱟᱱ ᱨᱮ? ᱦᱚᱲ ᱦᱚᱲ ᱵᱚᱱ, ᱦᱮᱸ, ᱵᱟᱵᱚᱱ ᱞᱟᱡᱟ᱾ ᱦᱮᱸ, ᱦᱮᱸ, ᱡᱟᱹᱨᱩᱲᱟ᱾ ᱥᱟᱯᱛᱟᱦᱤᱠ ᱢᱟᱹᱡᱷᱤ ᱛᱷᱟᱱ ᱵᱚᱸᱜᱟ ᱵᱩᱨᱩ ᱭᱟᱵᱚᱱ ᱛᱚ, ᱡᱚᱛᱚ ᱨᱟᱹᱡᱤ ᱜᱮᱭᱟ ᱵᱚᱱ? ᱦᱮᱸ᱾ ᱴᱷᱤᱠ ᱜᱮᱭᱟ, ᱟᱭᱢᱟ ᱥᱟᱨᱦᱟᱣ᱾ ᱦᱮᱸ, ᱦᱮᱸ, ᱨᱮᱰᱤ᱾ ᱟᱫᱚ ᱡᱟᱦᱟᱸ ᱞᱮᱠᱟ ᱚᱠᱟ ᱟᱭᱢᱟ ᱟᱹᱛᱩ ᱨᱮ ᱡᱚ ᱵᱚᱸᱜᱟ ᱵᱩᱨᱩ ᱦᱩᱭᱩᱜ ᱠᱟᱱ, ᱚᱱᱟ ᱨᱮᱫᱚ ᱱᱚᱣᱟ ᱦᱩᱭᱩᱜ ᱠᱟᱱ ᱛᱟᱵᱚᱱᱟ, ᱡᱮᱭᱥᱮ ᱱᱚᱣᱟ ᱚᱠᱟ ᱵᱚᱸᱜᱟ ᱵᱩᱨᱩ ᱠᱟᱱ ᱛᱟᱵᱚᱱ ᱥᱚᱯᱛᱟ ᱯᱤᱪᱷᱮ, ᱱᱚᱣᱟ ᱵᱚᱸᱜᱟ ᱵᱩᱨᱩ ᱫᱚ ᱟᱹᱛᱩᱣᱟᱜ ᱵᱚᱸᱜᱟ ᱵᱩᱨᱩ ᱫᱚ ᱵᱟᱝ ᱠᱟᱱᱟ, ᱱᱚᱣᱟ ᱦᱚᱸ ᱵᱩᱡᱽ ᱦᱩᱭᱩᱜ ᱛᱟᱵᱚᱱᱟ᱾ ᱱᱚᱣᱟ ᱫᱚ ᱡᱮᱭᱥᱮ ᱱᱩᱭᱟᱜ ᱚᱲᱟᱜ ᱡᱟᱦᱟᱱ ᱥᱚᱢᱚᱥᱭᱟ ᱡᱟᱦᱟᱱ ᱨᱮᱸᱜᱮᱡ ᱠᱟᱱ, ᱚᱸᱰᱮ ᱪᱟᱞᱟᱣ ᱠᱟᱛᱮ ᱨᱚᱲ ᱠᱮᱫᱟᱭ, ᱱᱩᱭᱟᱜ ᱚᱠᱟ ᱠᱟᱱ ᱚᱱᱟ ᱨᱚᱲ ᱠᱮᱫᱟᱭ, ᱱᱩᱭᱟᱜ ᱚᱠᱟ ᱠᱟᱱ ᱚᱱᱟ ᱨᱚᱲ ᱠᱮᱫᱟᱭ᱾ ᱚᱱᱮ ᱚᱱᱠᱟ ᱟᱵᱚᱣᱟᱜ ᱡᱮ ᱫᱩᱠ ᱛᱟᱠᱞᱤᱯ ᱠᱟᱱ, ᱚᱱᱟ ᱚᱸᱰᱮ ᱴᱷᱮᱡ ᱪᱟᱞᱟᱣ ᱠᱟᱛᱮ ᱨᱚᱲ ᱫᱟᱵᱚᱱ᱾ ᱠᱤ ᱦᱮᱸ ᱢᱟᱨᱟᱝ ᱵᱩᱨᱩ, ᱦᱚᱸᱜᱼᱚ ᱱᱚᱝᱠᱟ ᱱᱚᱝᱠᱟ ᱤᱧᱟᱹᱜ ᱜᱷᱟᱨᱚᱸᱡᱽ ᱨᱮ ᱱᱚᱝᱠᱟ ᱱᱚᱝᱠᱟ ᱫᱩᱠ ᱛᱟᱠᱞᱤᱯ ᱢᱮᱱᱟᱜ ᱛᱤᱧᱟ᱾ ᱟᱫᱚ ᱦᱚᱸᱜᱼᱚ ᱱᱚᱣᱟ ᱞᱟᱹᱜᱤᱫ ᱠᱟᱱᱟ᱾ ᱵᱟᱠᱷᱟᱡ ᱪᱮᱫ ᱦᱩᱭᱩᱜ ᱠᱟᱱᱟ, ᱟᱵᱚᱨᱮᱱ ᱦᱚᱲ ᱜᱮ ᱱᱮᱛᱟᱨ ᱮᱴᱟᱜ ᱥᱮᱫ ᱪᱟᱞᱟᱜ ᱠᱟᱱᱟ ᱠᱚ, ᱪᱟᱞᱟᱜ ᱠᱟᱱ ᱜᱮᱭᱟ ᱠᱚ ᱛᱚ᱾ ᱪᱮᱫᱟᱜ ᱠᱤ ᱫᱩᱠ ᱛᱟᱠᱞᱤᱯ ᱚᱠᱟ ᱥᱚᱢᱚᱭ ᱦᱩᱭᱩᱜ ᱠᱟᱱ, ᱟᱫᱚ ᱚᱠᱟᱨᱮ ᱪᱟᱞᱟᱜᱼᱟ ᱩᱱᱤ ᱜᱚᱜᱚ ᱦᱚᱲ ᱭᱟ ᱵᱟᱵᱟ ᱦᱚᱲ? ᱚᱱᱠᱟᱱ ᱵᱮᱵᱚᱥᱛᱷᱟ ᱵᱟᱹᱱᱩᱜ ᱛᱟᱵᱚᱱᱟ ᱟᱵᱚᱣᱟᱜ ᱥᱚᱢᱟᱡᱽ ᱨᱮ᱾ ᱤᱠᱟᱹ ᱟᱴᱷᱣᱟᱨ ᱟᱴᱷᱣᱟᱨ ᱡᱩᱫᱤ ᱱᱚᱰᱮ ᱵᱚᱸᱜᱟ ᱵᱩᱨᱩ ᱡᱩᱫᱤ ᱦᱩᱭᱩᱜ ᱠᱷᱟᱡ, ᱛᱚᱵᱮ ᱟᱵᱚᱨᱮᱱ ᱦᱚᱲ ᱚᱸᱰᱮ ᱪᱟᱞᱟᱣ ᱠᱟᱛᱮ ᱠᱚᱭ ᱡᱚᱝ ᱫᱟᱲᱮᱭᱟᱜᱼᱟ ᱠᱚ᱾ ᱥᱟᱹᱦᱤ ᱠᱟᱱ ᱜᱮᱭᱟ ᱛᱚ? ᱮᱠᱫᱚᱢ᱾ ᱟᱫᱚ ᱚᱱᱟ ᱞᱟᱹᱜᱤᱫ ᱱᱚᱣᱟ ᱫᱚ ᱟᱴᱷᱣᱟᱨ ᱟᱴᱷᱣᱟᱨ ᱵᱚᱸᱜᱟ ᱵᱩᱨᱩ ᱦᱚᱸ ᱟᱹᱰᱤ ᱞᱟᱹᱠᱛᱤ ᱜᱮᱭᱟ᱾ ᱟᱨ ᱚᱱᱟ ᱵᱟᱝ ᱤᱭᱟᱹ ᱛᱮᱜᱮ ᱟᱵᱚᱨᱮᱱ ᱦᱚᱲ ᱫᱚ ᱮᱴᱟᱜ ᱰᱟᱦᱟᱨ ᱥᱮᱫ ᱪᱟᱞᱟᱜ ᱠᱟᱱᱟ ᱠᱚ᱾ ᱪᱮᱫᱟᱜ ᱠᱤ ᱩᱱᱤ ᱫᱩᱠ ᱛᱟᱠᱞᱤᱯ ᱢᱮᱱᱟᱜ ᱛᱟᱭᱟ, ᱫᱩᱠ ᱛᱟᱠᱞᱤᱯ ᱡᱩᱫᱤ ᱢᱮᱱᱟᱜ ᱠᱷᱟᱡ ᱩᱱᱤ ᱡᱟᱦᱟᱸ ᱴᱷᱮᱡ ᱛᱚ ᱠᱚᱭ ᱡᱚᱝ ᱠᱟᱱ᱾ ᱡᱩᱫᱤ ᱟᱵᱚ ᱴᱷᱮᱡ ᱱᱚᱰᱮ ᱡᱩᱫᱤ ᱢᱟᱹᱡᱷᱤ ᱛᱷᱟᱱ ᱨᱮ ᱵᱟᱝ ᱦᱩᱭᱩᱜ ᱠᱷᱟᱡ ᱫᱚ ᱮᱴᱟᱜ ᱴᱷᱮᱡ ᱪᱟᱞᱟᱜᱼᱟᱭ᱾ ᱦᱮᱸ, ᱛᱚᱵᱮ ᱩᱱᱤ ᱫᱚ ᱮᱴᱟᱜ ᱥᱮᱫ ᱟᱨᱦᱚᱸ ᱪᱟᱞᱟᱜ ᱠᱟᱱᱟ ᱠᱚ᱾ ᱟᱫᱚ ᱚᱱᱟ ᱞᱟᱹᱜᱤᱫ ᱥᱚᱯᱛᱟ ᱥᱚᱯᱛᱟ ᱯᱤᱪᱷᱤ ᱵᱚᱸᱜᱟ ᱵᱩᱨᱩ ᱫᱚ ᱟᱹᱰᱤ ᱜᱮ ᱞᱟᱹᱠᱛᱤ ᱜᱮ ᱛᱟᱵᱚᱱᱟ᱾ ᱛᱚᱵᱮ ᱡᱚᱛᱚ ᱦᱚᱲ ᱨᱟᱹᱡᱤ ᱜᱮᱭᱟ ᱵᱚᱱ? ᱛᱚᱵᱮ ᱢᱤᱫ ᱵᱟᱨ ᱵᱷᱤᱰᱤᱭᱳ ᱧᱮᱞᱟᱵᱚᱱ, ᱪᱮᱫ ᱞᱮᱠᱟ ᱵᱚᱸᱜᱟ ᱵᱩᱨᱩᱭ ᱫᱟᱠᱚ᱾ ᱧᱮᱞ ᱞᱮᱠᱷᱟᱡ ᱫᱚ ᱛᱷᱚᱲᱟ ᱢᱚᱡᱽ ᱦᱩᱭᱩᱜᱼᱟ᱾ ᱦᱮᱸ᱾ ᱡᱚᱦᱟᱨ ᱥᱟᱱᱟᱢ ᱠᱚᱜᱮ ᱢᱟᱹᱡᱷᱤ ᱜᱚᱜᱚ ᱵᱟᱵᱟ᱾ ᱟᱯᱮ ᱴᱷᱮᱱ ᱞᱮ ᱟᱹᱨᱡᱤᱭᱮᱫ ᱠᱟᱱᱟ᱾ ᱟᱞᱮ ᱫᱚ ᱵᱩᱨᱩ ᱫᱟᱹᱠᱷᱤ, ᱡᱤᱞ ᱫᱟᱲᱮ ᱮᱢᱟᱣᱟᱞᱮ ᱯᱮ᱾ ᱡᱮᱢᱚᱱ ᱜᱚ ᱫᱚ, ᱵᱟᱵᱟ ᱫᱚ, ᱵᱚᱭᱦᱟ ᱫᱚ, ᱢᱤᱥᱨᱟ ᱫᱚ, ᱥᱩᱠ ᱨᱮ, ᱫᱩᱠ ᱨᱮ, ᱢᱤᱢᱤᱫ ᱚᱠᱛᱮ ᱨᱮᱞᱮ ᱜᱚᱲᱚ ᱫᱟᱲᱮ ᱟᱠᱚ ᱢᱟ᱾ ᱧᱩᱛ ᱠᱷᱚᱱ ᱢᱟᱨᱥᱟᱞ ᱛᱮ ᱩᱫᱩᱜ ᱤᱫᱤ ᱠᱟᱞᱮ ᱯᱮ᱾ ᱵᱟᱹᱲᱤᱡ ᱟᱨ ᱦᱤᱥᱠᱟᱹ ᱵᱟᱹᱫᱤ ᱠᱷᱚᱱ ᱥᱟᱦᱟ ᱠᱟᱛᱮ ᱫᱚᱦᱚ ᱠᱟᱞᱮ ᱯᱮ᱾ ᱦᱟᱺᱰᱤ ᱯᱟᱹᱣᱨᱟᱹ ᱟᱨ ᱱᱤᱥᱟᱹ ᱠᱷᱚᱱ ᱥᱟᱦᱟ ᱠᱟᱛᱮ ᱥᱩᱥᱩᱜ ᱠᱟᱞᱮ ᱯᱮ᱾ ᱜᱷᱟᱨᱚᱸᱡᱽ ᱟᱨ ᱟᱛᱳ ᱨᱮ ᱥᱩᱠ ᱥᱟᱱᱛᱤ ᱛᱟᱦᱮᱱ ᱢᱟ᱾ ᱜᱟᱹᱭ ᱰᱟᱝᱨᱟ, ᱡᱤᱣᱤ ᱡᱤᱭᱟᱹᱞᱤ ᱠᱚ ᱱᱟᱯᱟᱭ ᱛᱮᱠᱚ ᱛᱟᱦᱮᱱ ᱛᱟᱞᱮ ᱢᱟ᱾ ᱟᱛᱳ ᱨᱮ ᱨᱩᱣᱟᱹ ᱦᱟᱹᱥᱩ ᱟᱞᱚ ᱯᱮ ᱥᱤᱨᱡᱟᱹᱣ ᱦᱚᱪᱚᱭᱟ᱾ ᱡᱚᱦᱟᱨ ᱜᱚᱸᱥᱟᱭ ᱢᱟᱨᱟᱝ ᱵᱩᱨᱩ᱾ ᱡᱚᱦᱟᱨ ᱜᱚᱸᱥᱟᱭ ᱛᱟᱞᱟ ᱠᱩᱞᱦᱤ ᱢᱟᱹᱡᱷᱤ ᱜᱚᱜᱚ ᱵᱟᱵᱟ᱾ ᱡᱚᱦᱟᱨ ᱜᱚᱸᱥᱟᱭ ᱢᱟᱨᱟᱝ ᱵᱩᱨᱩ᱾ ᱡᱚᱦᱟᱨ᱾ ᱠᱷᱟᱹᱞᱤ ᱚᱱᱟ, ᱦᱮᱸ, ᱥᱟᱵ ᱫᱚᱦᱚᱭ ᱯᱮ ᱟᱨ ᱩᱱᱤᱭᱟᱜ ᱛᱤ ᱚᱸᱰᱮ ᱛᱟᱦᱮᱱᱟ᱾ ᱦᱳᱭ, ᱵᱟᱥ᱾ ᱪᱮᱫᱟᱜ ᱠᱤ ᱞᱟᱹᱴᱩ ᱜᱮᱭᱟ᱾ ᱤᱭᱟᱹ ᱠᱟᱱ ᱚᱱᱠᱟ ᱢᱟᱨᱟᱝ ᱵᱩᱨᱩ ᱴᱷᱮᱡ ᱠᱷᱟᱹᱞᱤ ᱛᱤ ᱛᱮ᱾